ᱩᱱᱤ ᱠᱷᱟᱹᱞᱤ ᱚᱱᱟ ᱫᱷᱚᱨᱚᱢ ᱠᱟᱛᱷᱟᱭ ᱢᱮᱱᱫᱟ ᱡᱮ ᱥᱟᱹᱨᱤ ᱫᱷᱚᱨᱚᱢ ᱵᱟᱹᱧ ᱠᱩᱥᱤᱭᱟᱜᱼᱟ, ᱦᱟᱺᱰᱤ ᱯᱟᱹᱣᱨᱟᱹ ᱵᱟᱹᱧ ᱠᱩᱥᱤᱭᱟᱜᱼᱟ, ᱮᱢᱚᱱᱚ ᱢᱟᱱᱮ ᱚᱵᱷᱤᱱᱚᱭ ᱠᱟᱛᱮ ᱩᱫᱩᱜ ᱮᱫᱟᱭ ᱡᱮ ᱟᱞᱮ ᱨᱩᱢᱩᱜ ᱵᱟᱝ ᱪᱟᱞᱟᱜᱼᱟ᱾ ᱚᱸᱰᱮ ᱫᱚ ᱵᱤᱞ ᱟᱨᱚ ᱦᱚᱸᱭ ᱛᱟᱦᱮᱸ ᱠᱟᱱᱟ, ᱛᱚᱵᱮ ᱟᱹᱛᱩ ᱦᱚᱲᱟᱜ ᱠᱟᱛᱷᱟ ᱞᱮᱠᱟ ᱛᱮᱠᱚ ᱵᱮᱭᱟᱞᱟ ᱫᱚ ᱩᱱᱟᱹᱜ ᱵᱚᱠᱟ ᱪᱳᱫᱟ ᱠᱟᱱᱟᱭ ᱡᱮ ᱟᱞᱮᱭᱟᱜ ᱠᱟᱛᱷᱟ ᱛᱮ ᱪᱟᱞᱟᱜᱼᱟᱭ? ᱵᱮᱭᱟᱞᱟ ᱟᱨ ᱯᱨᱚᱥᱟᱥᱚᱱ ᱨᱮᱱ ᱦᱚᱲ ᱟᱡ ᱠᱚ ᱢᱟᱯ ᱚᱰᱚᱠ ᱠᱟᱫᱮᱭᱟ ᱟᱨ ᱩᱱᱠᱩ ᱵᱚᱠᱟ ᱪᱳᱫᱟ ᱥᱟᱡᱟᱣᱮᱫ ᱠᱚᱣᱟ ᱵᱟᱹᱱᱩᱜ ᱟᱫᱚ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱛᱮᱦᱮᱧ ᱥᱮᱴᱮᱨ ᱟᱠᱟᱱᱟ ᱱᱚᱣᱟ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱡᱮᱞᱟᱛᱮ᱾ ᱯᱩᱨᱩᱞᱤᱭᱟᱹ ᱡᱮᱞᱟ ᱨᱮᱱᱟᱜ ᱡᱟᱦᱟᱸ ᱟᱨᱥᱟ ᱛᱷᱟᱱᱟ ᱨᱮᱱᱟᱜ ᱠᱚᱞᱟᱵᱩᱱᱤ ᱟᱹᱛᱩ, ᱚᱱᱟ ᱠᱚᱞᱟᱵᱩᱱᱤ ᱟᱹᱛᱩ ᱨᱮᱜᱮ ᱡᱟᱦᱟᱸ ᱢᱤᱫᱴᱟᱝ ᱥᱳᱥᱟᱞ ᱢᱤᱰᱤᱭᱟ ᱨᱮ ᱨᱟᱣᱟᱜ ᱠᱟᱱ ᱛᱟᱦᱮᱸᱫ ᱡᱟ ᱱᱚᱰᱮᱱᱟᱜ ᱮᱴᱠᱮᱴᱚᱬᱮ, ᱢᱮᱱᱠᱷᱟᱱ ᱮᱴᱠᱮᱴᱚᱬᱮ ᱨᱮᱱᱟᱜ ᱡᱟᱦᱟᱸ ᱵᱟᱝᱢᱟ ᱫᱷᱚᱨᱚᱢ ᱤᱫᱤ ᱠᱟᱛᱮᱫ, ᱱᱚᱣᱟ ᱤᱫᱤ ᱠᱚ ᱠᱟᱛᱮᱫ ᱚᱲᱮ ᱚᱛᱯᱚᱨ ᱵᱚᱱ ᱜᱟᱞᱢᱟᱨᱟᱣᱟ᱾ ᱱᱚᱰᱮ ᱨᱮᱱ ᱡᱟᱦᱟᱸᱭ ᱟᱛᱳ ᱜᱟᱶᱞᱟ ᱠᱚ ᱢᱮᱱᱟᱜ ᱠᱚᱣᱟ, ᱢᱟᱹᱡᱷᱤ ᱵᱟᱵᱟ ᱢᱮᱱᱟᱜ ᱟᱠᱟᱫᱮᱭᱟ, ᱩᱱᱤᱭᱟᱜ ᱢᱚᱪᱟ ᱠᱷᱚᱱ ᱵᱚᱱ ᱟᱸᱡᱚᱢᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱢᱟᱹᱡᱷᱤ ᱵᱟᱵᱟ, ᱱᱟᱥᱮ ᱟᱢᱟᱜ ᱩᱯᱨᱩᱢ ᱮᱢ ᱞᱮᱠᱷᱟᱱ ᱱᱟᱯᱟᱭ ᱠᱚᱜᱼᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱥᱩᱱᱤᱞ ᱪᱚᱱᱫᱨᱚ ᱦᱮᱢᱵᱨᱚᱢ, ᱟᱹᱛᱩ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱮᱠᱮᱵᱟᱨᱮ, ᱡᱟᱦᱟᱸ ᱞᱮᱠᱟ ᱠᱚᱞᱟᱵᱚᱱᱤ ᱟᱹᱛᱩ ᱨᱮ ᱡᱟᱦᱟᱸ ᱞᱮᱠᱟ ᱥᱳᱥᱟᱞ ᱢᱤᱰᱤᱭᱟ ᱨᱮᱞᱮ ᱧᱮᱞ ᱮᱫᱟ, ᱫᱚᱢᱮ ᱟᱱᱟᱴ ᱟᱨ ᱨᱟᱯᱟᱪᱟᱜ ᱢᱤᱫᱴᱟᱝ ᱪᱟᱞᱟᱜ ᱠᱟᱱᱟ, ᱜᱷᱚᱴᱚᱱᱟ ᱪᱮᱫ ᱠᱟᱱᱟ? ᱱᱟᱥᱮᱱᱟᱜ ᱵᱟᱲᱟᱭ ᱥᱟᱱᱟ ᱞᱤᱧ᱾ ᱜᱷᱚᱴᱚᱱᱟ ᱫᱚ ᱟᱞᱮᱭᱟᱜ ᱫᱚ ᱠᱟᱱᱟ, ᱟᱥᱚᱞ ᱜᱷᱚᱴᱚᱱᱟ ᱫᱚ ᱫᱷᱚᱨᱚᱢ ᱱᱤᱭᱮ ᱫᱚ ᱵᱟᱝ ᱠᱟᱱ ᱛᱟᱞᱮᱭᱟ, ᱢᱮᱱᱠᱷᱟᱱ ᱚᱱᱟ ᱜᱷᱚᱴᱚᱱᱟ ᱫᱚ ᱠᱟᱱᱟ ᱚᱱᱟ ᱜᱚᱴ ᱛᱷᱟᱱ, ᱰᱟᱝᱨᱤ ᱜᱚᱴ ᱛᱷᱟᱱ ᱵᱚ ᱨᱟᱠᱟᱵ ᱠᱚᱣᱟ, ᱚᱱᱟ ᱠᱷᱟᱹᱛᱤᱨ ᱚᱸᱰᱮ ᱩᱱᱤ ᱫᱚᱠᱷᱚᱞᱮᱫ ᱛᱟᱦᱮᱱᱮ᱾ ᱯᱨᱚᱥᱟᱥᱚᱱ ᱨᱮᱱ ᱦᱚᱲ ᱦᱮᱡ ᱠᱟᱛᱮ ᱩᱱᱤ ᱩᱫᱩᱜ ᱦᱚᱴᱚ ᱟᱠᱟᱫᱮᱭᱟ ᱠᱚ, ᱟᱢᱟᱜ ᱫᱚ ᱱᱤᱜᱼᱤ ᱱᱤᱭᱟᱜ ᱛᱮ ᱠᱟᱱᱟ, ᱱᱚᱣᱟ ᱵᱟᱹᱲᱛᱤ ᱫᱚ ᱟᱢ ᱫᱚ ᱵᱟᱢ ᱧᱟᱢᱟ᱾ ᱚᱠᱚᱭᱮ ᱫᱚᱠᱷᱚᱞ ᱫᱟᱭ? ᱡᱤᱛᱮᱱ ᱢᱩᱨᱢᱩ᱾ ᱢᱟᱹᱡᱷᱤ ᱵᱟᱵᱟ, ᱱᱚᱣᱟ ᱡᱟᱦᱟᱸ ᱢᱟᱱᱮ ᱢᱤᱫᱴᱟᱝ ᱟᱯᱮᱭᱟᱜ ᱟᱹᱛᱩ ᱨᱮᱱᱟᱜ ᱡᱟᱦᱟᱸ ᱜᱷᱚᱴᱚᱱᱟ, ᱱᱚᱣᱟ ᱫᱚ ᱛᱤᱱᱟᱹᱜ ᱫᱤᱱ ᱢᱟᱲᱟᱝ ᱠᱷᱚᱱ ᱱᱚᱣᱟ ᱟᱹᱛᱩ ᱨᱮ ᱱᱚᱝᱠᱟᱱ ᱮᱯᱮᱨᱦᱮᱸᱰᱮᱡ ᱫᱚ ᱱᱚᱣᱟ ᱫᱚ ᱟᱞᱮᱭᱟᱜ ᱫᱚ ᱫᱚᱢᱮ ᱫᱤᱱ ᱨᱮᱭᱟᱜ ᱜᱷᱚᱴᱚᱱᱟ ᱫᱚ ᱵᱟᱝ ᱠᱟᱱᱟ᱾ ᱢᱟᱱᱮ ᱡᱚᱛᱚ ᱜᱮ ᱢᱤᱫ ᱴᱷᱮᱱ ᱞᱮ ᱛᱟᱦᱮᱸ ᱞᱮᱱ ᱛᱟᱦᱮᱸᱫ, ᱯᱩᱡᱟ ᱯᱟᱥᱟ ᱥᱟᱱᱟᱢᱟᱜ ᱜᱮ ᱦᱩᱭᱩᱜ ᱠᱟᱱ ᱛᱟᱦᱮᱸᱫ᱾ ᱢᱮᱱᱠᱷᱟᱱ ᱩᱱᱤ ᱡᱟᱦᱟᱸᱭ ᱜᱳᱞᱢᱟᱞᱮ ᱵᱩᱫᱽᱫᱷᱤ ᱟᱠᱟᱫ ᱛᱟᱞᱮᱭᱟ, ᱩᱱᱤ ᱫᱚ ᱱᱚᱰᱮ ᱜᱮ, ᱦᱚᱸᱜᱼᱚ ᱱᱚᱰᱮ ᱜᱮᱞᱮ ᱫᱩᱲᱩᱵ ᱞᱮᱱᱟ᱾ ᱦᱮᱸ᱾ ᱢᱟᱱᱮ ᱟᱯᱮᱭᱟᱜ ᱱᱚᱣᱟ ᱢᱟᱹᱡᱷᱤ ᱛᱷᱟᱱ ᱨᱮ? ᱦᱮᱸ, ᱢᱟᱹᱡᱷᱤ ᱛᱷᱟᱱ ᱨᱮ᱾ ᱢᱮᱱᱠᱷᱟᱱ ᱱᱚᱰᱮ ᱠᱷᱚᱱ ᱫᱚ ᱟᱞᱮ ᱞᱮᱵᱮᱫ ᱞᱟᱹᱰᱩ ᱟᱠᱟᱫ ᱞᱮᱭᱟ, ᱡᱟᱦᱟᱸ ᱠᱚ ᱢᱮᱛᱟᱜ ᱠᱟᱱᱟ, ᱟᱞᱮ ᱫᱚ ᱵᱟᱭ ᱠᱩᱥᱤ ᱟᱠᱟᱫ ᱛᱟᱞᱮᱭᱟ᱾ ᱟᱫᱚ ᱢᱮᱛᱟᱭ ᱠᱟᱱ ᱛᱟᱦᱮᱸᱫ ᱞᱮ, "ᱫᱩᱲᱩᱵ ᱢᱮ ᱛᱚᱵᱮ", ᱟᱨ ᱫᱚ ᱫᱩᱲᱩᱵ ᱜᱮ ᱵᱟᱭ ᱫᱩᱲᱩᱵ ᱞᱮᱱᱟ᱾ ᱯᱚᱨᱮᱛᱮ ᱚᱱᱟᱜᱮ ᱛᱤᱱᱟᱹᱜ ᱥᱮᱨᱢᱟ ᱢᱟᱲᱟᱝ ᱨᱮ ᱱᱚᱣᱟ ᱜᱷᱚᱴᱚᱱᱟ, ᱢᱟᱱᱮ ᱮᱛᱚᱦᱚᱵ ᱟᱠᱟᱱᱟ? ᱚᱱᱟ ᱛᱤᱱᱟᱹᱜ ᱥᱮᱨᱢᱟ ᱦᱩᱭᱱᱟ? ᱦᱮᱸ, 2 ᱵᱚছᱚᱨ ᱜᱟᱱ ᱦᱩᱭᱩᱜ ᱠᱟᱱᱟ᱾ 2 ᱵᱚᱪᱷᱚᱨ ᱜᱟᱱ᱾ ᱢᱟᱹᱡᱷᱤ ᱵᱟᱵᱟ, ᱟᱨ ᱢᱤᱫᱴᱟᱝ ᱠᱩᱠᱞᱤ, ᱡᱟᱦᱟᱸᱭ ᱯᱮ ᱞᱟᱹᱭᱮ ᱠᱟᱱᱟ ᱡᱤᱛᱮᱱ ᱵᱟᱹᱵᱩᱣᱟᱜ ᱠᱟᱛᱷᱟ, ᱩᱱᱤ ᱢᱟ ᱞᱟᱹᱭ ᱫᱟᱭ ᱟᱯᱮᱭᱟᱜ ᱡᱟᱦᱟᱸ ᱥᱚᱢᱚᱥᱥᱟ ᱫᱷᱚᱨᱚᱢ ᱠᱷᱚᱱ ᱵᱟᱝᱢᱟ, ᱟᱫᱚ ᱱᱚᱣᱟ ᱛᱤᱱᱟᱹᱜ ᱫᱷᱚᱨᱚᱢ ᱱᱤᱭᱮ ᱫᱚ ᱮᱠᱫᱚᱢ ᱜᱮ ᱵᱟᱝ ᱠᱟᱱᱟ ᱱᱚᱰᱮᱱᱟᱜ ᱫᱚ᱾ ᱟᱞᱮ ᱱᱚᱰᱮ ᱵᱟᱰᱟᱭ ᱥᱟᱱᱟᱭᱮᱫ ᱞᱮᱭᱟ, ᱱᱚᱣᱟ ᱨᱮᱱᱟᱜ ᱨᱮᱦᱮᱫ, ᱢᱟᱱᱮ, ᱡᱩᱫᱤ, ᱢᱟᱱᱮ, ᱚᱠᱟ ᱠᱷᱚᱱ ᱮᱦᱚᱵ ᱮᱱ ᱛᱟᱯᱮᱭᱟ, ᱚᱱᱟ ᱡᱩᱫᱤ ᱵᱩᱴᱟᱹ ᱥᱟᱺᱦᱤᱡ ᱮᱢ ᱞᱟᱹᱭ ᱛᱟᱵᱚᱱᱟ᱾ ᱚᱱᱟ ᱵᱤᱥᱛᱟᱨ ᱧᱚᱜ ᱡᱩᱫᱤ ᱵᱤᱱ ᱞᱟᱹᱭᱟ᱾ ᱮᱦᱚᱵ ᱫᱚ ᱠᱟᱱ ᱛᱟᱞᱮᱭᱟ ᱚᱱᱮ ᱛᱚ, ᱢᱤᱫ ᱫᱷᱟᱣ ᱱᱚᱝᱠᱟ ᱜᱮ ᱫᱤᱱ ᱞᱮ ᱫᱩᱲᱩᱵ ᱞᱮᱱᱟ, ᱢᱟᱱᱮ, ᱥᱚᱦᱨᱟᱭ ᱫᱚ ᱫᱤᱱ ᱠᱟᱛᱮ ᱦᱩᱭᱩᱜᱼᱟ ᱛᱚ, ᱢᱟᱱᱮ, ᱢᱤᱫ ᱥᱟᱶᱛᱮ ᱵᱟᱝ ᱦᱩᱭᱩᱜᱼᱟ, ᱚᱠᱚᱭ ᱠᱟᱹᱞᱤ ᱯᱩᱡᱟᱹ ᱥᱟᱶ, ᱚᱠᱚᱭ ᱫᱚ ᱛᱟᱭᱚᱢ ᱟᱠᱚ, ᱟᱞᱮ ᱫᱚᱞᱮ ᱛᱟᱭᱚᱢᱟ᱾ ᱚᱱᱟ ᱠᱷᱟᱹᱛᱤᱨ ᱟᱞᱳᱪᱚᱱᱟ ᱥᱚᱢᱚᱭ ᱜᱮ ᱩᱱᱤ ᱫᱚᱭ ᱢᱮᱱᱫᱟ, "ᱟᱯᱮ ᱢᱟᱹᱡᱷᱤ ᱫᱚᱧ ᱛᱷᱟᱭᱤ ᱟᱯᱮᱭᱟ, ᱚᱢᱩᱠ ᱯᱮᱭᱟᱧ", ᱵᱚᱦᱩ ᱨᱚᱠᱚᱢᱮ ᱮᱜᱮᱨ ᱦᱚᱴᱚ ᱠᱟᱜ ᱞᱮᱭᱟ᱾ ᱟᱫᱚ ᱮᱱ ᱦᱤᱞᱳᱜ ᱫᱚ ᱵᱟᱞᱮ ᱢᱮᱱ ᱠᱟᱫᱮᱭᱟ ᱪᱮᱫ ᱜᱮ, ᱪᱩᱯᱪᱟᱯᱮ ᱪᱟᱞᱟᱣ ᱩᱛᱟᱹᱨ ᱮᱱᱟ, ᱵᱮᱨᱮᱫ ᱪᱟᱞᱟᱣ ᱮᱱᱟᱭ᱾ ᱟᱫᱚ ᱱᱚᱜᱼᱚᱭ ᱟᱯᱮ ᱡᱮ ᱱᱚᱣᱟ ᱟᱛᱳ ᱨᱮ ᱡᱟᱦᱟᱸ ᱱᱤᱛ ᱜᱮ ᱱᱩᱭ ᱵᱚᱭᱦᱟᱭ ᱠᱩᱞᱤ ᱠᱮᱫ ᱢᱮ ᱛᱟᱵᱚᱱᱟ, ᱡᱮ ᱡᱩᱫᱤᱢ ᱞᱟᱹᱭ ᱛᱟᱵᱚᱱᱟ ᱫᱷᱟᱯ ᱫᱷᱟᱯ, ᱢᱟᱱᱮ ᱟᱵᱚᱱᱟᱜ ᱥᱤᱥᱴᱮᱢ ᱛᱮ ᱪᱮᱫ ᱞᱮᱠᱟ ᱯᱮ ᱠᱟᱹᱢᱤ ᱠᱮᱫᱟ? ᱥᱚᱨᱦᱟᱭ ᱨᱮᱯᱮ ᱫᱩᱲᱩᱵ ᱞᱮᱱᱟ, ᱚᱸᱰᱮ ᱟᱯᱮ ᱢᱟᱹᱡᱷᱤ ᱠᱚᱭ ᱚᱯᱚᱢᱟᱱ ᱠᱟᱛᱮ ᱪᱟᱞᱟᱣ ᱮᱱᱟᱭ, ᱵᱟᱭ ᱫᱩᱲᱩᱵ ᱫᱚᱲᱦᱟ ᱞᱮᱱᱟ, ᱟᱫᱚ ᱵᱟᱭ ᱦᱚᱦᱚᱣᱟᱫ ᱯᱮᱭᱟ᱾ ᱚᱱᱟ ᱛᱟᱭᱚᱢ ᱪᱮᱫ ᱪᱤᱠᱟᱹᱭᱮᱱᱟ? ᱚᱱᱟ ᱯᱚᱨᱮ ᱫᱚ ᱚᱱᱮ ᱛᱚ ᱛᱟᱭᱱᱚᱢ ᱛᱮᱫᱚ ᱟᱫᱚ ᱩᱱᱠᱩ ᱫᱚᱠᱚ ᱵᱷᱟᱜᱽ ᱮᱱᱟ, 12 ᱚᱲᱟᱜ ᱠᱚ ᱢᱤᱫ ᱥᱮᱱ ᱮᱱᱟ᱾ ᱟᱨ ᱚᱱᱟ ᱥᱟᱶᱛᱮ ᱟᱡᱨᱮᱱ ᱵᱚᱭᱦᱟ ᱠᱚ ᱡᱚᱛᱚᱭ ᱤᱫᱤ ᱠᱮᱫ ᱠᱚᱣᱟ᱾ ᱟᱭᱟᱜ ᱫᱷᱚᱨᱚᱢ ᱥᱮ ᱪᱤᱠᱟᱹᱭᱮᱫᱟ, ᱫᱷᱚᱨᱚᱢ ᱱᱤᱭᱮ ᱫᱚ ᱟᱞᱮᱭᱟᱜ ᱫᱚ ᱢᱚᱴᱮ ᱜᱮ ᱛᱟᱯᱟᱢ ᱫᱚ ᱵᱟᱝ ᱠᱟᱱᱟ᱾ ᱟᱡᱟᱜ ᱡᱟᱦᱟᱸ ᱫᱟᱹᱵᱤ, ᱩᱱᱤᱭᱟᱜ ᱫᱟᱹᱵᱤ ᱫᱚ ᱦᱩᱭᱩᱜ ᱠᱟᱱᱟ ᱡᱮ ᱫᱷᱚᱨᱚᱢ ᱱᱤᱭᱮ ᱜᱮ ᱵᱟᱝᱢᱟ ᱟᱯᱮᱭᱟᱜ ᱵᱷᱮᱜᱮᱵᱷᱮᱫ ᱵᱟᱹᱱᱩᱜᱼᱟ᱾ ᱚᱱᱠᱟ ᱵᱷᱮᱜᱮᱵᱷᱮᱫ ᱛᱟᱦᱮᱸ ᱞᱮᱱᱠᱷᱟᱱ ᱟᱞᱮ ᱛᱮᱦᱮᱧ ᱫᱚ ᱵᱟᱞᱮ ᱛᱟᱦᱮᱸ ᱦᱚᱪᱚᱭ ᱠᱮᱭᱟ᱾ ᱢᱟᱹᱡᱷᱤ ᱵᱟᱵᱟ, ᱱᱚᱣᱟ ᱦᱚᱸᱛᱚ ᱟᱡ ᱮᱞᱤᱜᱮᱥᱚᱱ ᱮ ᱞᱟᱜᱟᱭᱮᱫᱟᱭ, ᱡᱟᱦᱟᱸ ᱞᱮᱠᱟᱭ ᱞᱟᱹᱞᱟᱹᱭ ᱠᱟᱱᱟᱭ ᱟᱡ, ᱡᱮ ᱟᱡ ᱟᱠᱚ ᱯᱮ ᱵᱟᱲ ᱠᱟᱛᱮ ᱯᱮ ᱫᱚᱦᱚ ᱟᱠᱟᱫ ᱠᱚᱣᱟ᱾ ᱚᱱᱟ ᱫᱚ ᱥᱤᱥᱴᱮᱢ ᱠᱟᱱᱟ ᱥᱟᱱᱛᱟᱲᱟᱜ᱾ ᱡᱟᱦᱟᱸᱭ ᱠᱟᱛᱷᱟ ᱠᱚ ᱵᱟᱭ ᱟᱸᱡᱚᱢᱟ, ᱩᱱᱤ ᱫᱚᱠᱚ ᱵᱟᱲᱮ ᱜᱮᱭᱟ᱾ ᱚᱱᱟ ᱥᱤᱥᱴᱮᱢᱮᱴᱤᱠ ᱩᱱᱠᱩ ᱫᱚᱠᱚ ᱵᱟᱲ ᱟᱠᱟᱫ ᱠᱚᱣᱟᱞᱮ᱾ ᱟᱪᱪᱷᱟ, ᱚᱱᱟ ᱵᱟᱲ ᱨᱮᱱᱟᱜ ᱠᱟᱨᱚᱱᱴᱟᱜ ᱡᱩᱫᱤ? ᱠᱟᱨᱚᱱ ᱫᱚ ᱤᱱᱟᱹ ᱤᱱᱠᱟ ᱵᱟᱭ ᱟᱸᱡᱚᱢᱟ, ᱪᱮᱫ ᱨᱮᱦᱚᱸ ᱵᱟᱭ ᱥᱩᱨᱩᱜᱼᱟ᱾ ᱟᱪᱪᱷᱟ᱾ ᱢᱟᱹᱡᱷᱤ ᱵᱟᱵᱟ, ᱟᱫᱚ ᱵᱟᱲ ᱠᱟᱛᱮ ᱫᱚ ᱟᱵᱚᱨᱮᱱ ᱜᱩᱱᱤ ᱜᱩᱨᱤᱵ ᱠᱚ ᱥᱮ ᱟᱛᱳ ᱨᱮ ᱡᱟᱦᱟᱸᱭ ᱢᱤᱫ ᱦᱚᱲ ᱱᱚᱝᱠᱟ ᱠᱟᱛᱷᱟ ᱵᱟᱭ ᱟᱸᱡᱚᱢ ᱛᱟᱵᱚᱱᱟ, ᱟᱵᱚᱱᱟᱜ ᱥᱟᱶᱛᱟ ᱟᱨ ᱥᱮᱨᱣᱟ ᱞᱮᱠᱟᱛᱮ ᱛᱤᱱᱟᱹᱜ ᱥᱮᱨᱢᱟ ᱵᱟᱲ ᱠᱟᱛᱮ ᱵᱚᱱ ᱫᱚᱦᱚ ᱠᱟᱭᱟ, ᱥᱮ ᱩᱱᱤ ᱫᱚ ᱟᱡᱤᱵᱚᱱ ᱵᱟᱲ ᱠᱟᱛᱮ ᱵᱚᱱ ᱫᱚᱦᱚ ᱩᱱᱤ ᱫᱚᱭ ᱛᱟᱦᱮᱱᱟ, ᱟᱡ ᱡᱩᱫᱤ ᱢᱮᱥᱟ ᱥᱟᱱᱟᱭᱮ, ᱛᱟᱦᱚᱞᱮ ᱠᱷᱟᱱ ᱚᱱᱠᱟᱭ ᱵᱮᱵᱚᱥᱛᱷᱟᱭᱟ᱾ ᱢᱟᱹᱡᱷᱤ ᱴᱷᱮᱱᱮ ᱨᱟᱜ ᱨᱚᱲᱟ, ᱟᱞᱮ ᱱᱚᱰᱮ ᱢᱚᱬᱮ ᱜᱚᱴᱮᱡ ᱢᱟᱹᱡᱷᱤ ᱢᱮᱱᱟᱜ ᱞᱮᱭᱟ, ᱤᱧ ᱫᱚ ᱢᱟᱹᱞᱤᱠ ᱠᱟᱹᱱᱟᱹᱧ, ᱢᱟᱱᱮ ᱢᱩᱞ ᱢᱟᱹᱡᱷᱤ᱾ ᱟᱞᱮ ᱠᱚᱦᱚᱸ ᱛᱚᱭ ᱞᱟᱹᱭ ᱫᱟᱲᱮᱭᱟᱞᱮᱭᱟ, ᱚᱱᱟ ᱫᱚ ᱤᱭᱟᱹ ᱵᱟᱹᱱᱩᱜᱼᱟ ᱛᱚ, ᱵᱟᱞᱮ ᱨᱚᱲᱟᱭᱟ ᱢᱮᱱᱛᱮ ᱫᱚ᱾ ᱟᱞᱮ ᱴᱷᱮᱡ ᱦᱮᱡ ᱞᱮᱱᱠᱷᱟᱱ ᱟᱞᱮ ᱦᱚᱸ ᱨᱟᱜ ᱨᱚᱲ ᱫᱚᱞᱮ ᱟᱸᱡᱚᱢ ᱜᱮᱛᱟᱭᱟ, ᱢᱮᱱᱠᱷᱟᱱ ᱟᱞᱮ ᱴᱷᱮᱡ ᱦᱮᱡ ᱜᱮ ᱵᱟᱭ ᱦᱮᱡ ᱟᱠᱟᱱᱟ᱾ ᱡᱟᱦᱟᱸ ᱚᱱᱟ 20 ᱰᱤᱥᱢᱤᱞ ᱠᱚ ᱮᱢᱟᱫᱤᱧᱟ, ᱚᱱᱟ ᱨᱮᱭᱟᱜ ᱪᱤᱱᱦᱟᱹ ᱠᱚ ᱮᱢ ᱦᱚᱴᱚ ᱠᱟᱹᱫᱤᱧᱟ᱾ ᱟᱪᱪᱷᱟ, ᱱᱚᱜᱼᱚ ᱱᱟ ᱡᱟᱦᱟᱸ, ᱱᱚᱣᱟᱴᱟᱜ ᱡᱟᱦᱟᱸ ᱤᱭᱟᱹ, ᱱᱚᱣᱟ ᱫᱚ ᱟᱯᱮ ᱠᱷᱟᱹᱞᱤ ᱟᱛᱳ ᱦᱚᱲ ᱛᱮ ᱥᱮ ᱱᱚᱰᱮᱱ BLRO ᱠᱚ ᱛᱟᱦᱮᱸ ᱠᱟᱱᱟ? ᱟᱨ ᱱᱚᱰᱮ ᱫᱚ BLRO ᱦᱚᱸᱭ ᱛᱟᱦᱮᱸ ᱠᱟᱱᱟ, ᱛᱚᱵᱮ ᱟᱛᱳ ᱦᱚᱲᱟᱜ ᱠᱟᱛᱷᱟ ᱞᱮᱠᱟ ᱛᱮᱜᱮ ᱠᱚ ᱮᱢ ᱠᱟᱫᱤᱧᱟ᱾ ᱵᱟᱝ, ᱟᱫᱚ ᱚᱱᱟ ᱫᱚ BLRO ᱫᱚ ᱟᱛᱳ ᱦᱚᱲᱟᱜ ᱠᱟᱛᱷᱟ ᱪᱮᱫᱟᱜ ᱟᱸᱡᱚᱢ? ᱟᱭᱤᱱ ᱛᱚᱭ ᱟᱸᱡᱚᱢᱟ᱾ ᱟᱫᱚ ᱟᱭᱤᱱ ᱮ ᱟᱸᱡᱚᱢ ᱠᱷᱟᱱ ᱛᱟᱭᱞᱮ ᱤᱧᱟᱹᱜ ᱯᱟᱴᱴᱟ ᱫᱚ ᱦᱟᱸᱜ ᱵᱮᱟᱭᱤᱱᱤ ᱠᱟᱫᱟᱭ᱾ ᱟᱪᱪᱷᱟ, BLRO ᱱᱚᱣᱟ ᱜᱮ᱾ 347 ᱨᱮ ᱦᱟᱸᱜ ᱤᱧ ᱯᱨᱟᱯᱯᱚ ᱠᱟᱹᱱᱟᱹᱧ, ᱚᱱᱟ ᱫᱚ ᱮᱢ ᱠᱟᱫᱤᱧᱟ 320 ᱨᱮ᱾ ᱟᱪᱪᱷᱟ, ᱚᱱᱟ ᱫᱚ BLRO ᱮᱢᱟᱜ ᱢᱮᱭᱟ, BLRO ᱢᱮᱛᱟᱢ ᱠᱟᱱᱟ? ᱟᱛᱳ ᱦᱚᱲ, ᱟᱛᱳ ᱦᱚᱲ᱾ ᱤᱧᱟᱹᱜ ᱥᱟᱠᱠᱷᱟᱛ ᱛᱮ ᱟᱛᱳ ᱦᱚᱲ, ᱴᱷᱤᱠ ᱟᱪᱷᱮ, ᱢᱟᱱᱮ ᱟᱛᱳ ᱦᱚᱲ ᱥᱟᱶᱛᱮ ᱩᱱᱤ᱾ ᱩᱱᱤ ᱢᱟᱱᱮ ᱚᱠᱚᱭ? BLRO᱾ BLRO᱾ ᱟᱪᱪᱷᱟ, BLRO ᱟᱢᱮ ᱢᱮᱛᱟᱜ ᱢᱮᱭᱟ ᱦᱟᱸᱰᱮ? ᱩᱱᱤ ᱫᱚ ᱱᱚᱣᱟᱭ ᱢᱮᱱᱫᱟ ᱡᱮ, "ᱧᱮᱞ ᱢᱮ ᱡᱤᱛᱮᱱ ᱵᱟᱹᱵᱩ, ᱟᱯᱮᱭᱟᱜ ᱤᱧ ᱞᱟᱹᱲᱦᱟᱹᱭ ᱛᱟᱯᱟᱢᱤᱧ ᱪᱟᱵᱟᱭᱮᱫᱟ, ᱤᱧ ᱛᱚ ᱟᱛᱳ ᱦᱚᱲᱟᱜ ᱠᱟᱛᱷᱟ ᱦᱚᱸ ᱫᱚᱦᱚ ᱞᱟᱜᱟᱧᱟ᱾" ᱟᱫᱚ ᱱᱚᱣᱟ ᱮᱢᱟᱫᱤᱧᱟ, ᱤᱧ ᱫᱚ ᱤᱧ ᱟᱭᱤᱱ ᱛᱤᱧ ᱪᱟᱞᱟᱜᱼᱟ, ᱵᱟᱝ, ᱵᱟᱝ, ᱟᱭᱤᱱ ᱯᱷᱟᱭᱤᱱ ᱵᱟᱝ ᱦᱩᱭᱩᱜᱼᱟ᱾ ᱟᱪᱪᱷᱟ᱾ ᱟᱫᱚ ᱦᱟᱸᱜ ᱚᱱᱟ ᱨᱮ ᱢᱤᱢᱟᱝᱥᱟ ᱠᱚᱯᱤ ᱢᱤᱫᱴᱤᱡ ᱩᱱᱠᱩ ᱴᱷᱮᱡ ᱦᱚᱭᱛᱳ ᱯᱮ ᱧᱟᱢᱟ, ᱚᱱᱟ ᱫᱚ ᱦᱟᱸᱜ ᱢᱤᱢᱟᱝᱥᱟ ᱛᱟᱞᱟ ᱛᱮᱜᱮ ᱦᱩᱭᱩᱜᱼᱟ᱾ ᱴᱷᱤᱠ ᱟᱪᱷᱮ, ᱩᱱᱠᱩ ᱴᱷᱮᱱ ᱠᱷᱚᱱ ᱵᱟᱫ ᱵᱟᱹᱠᱤ ᱟᱨ ᱚᱱᱟ ᱞᱟᱲᱟᱭ ᱛᱟᱯᱟᱢ ᱫᱚ ᱠᱟᱜᱚᱡᱽ ᱠᱚᱞᱚᱢ ᱨᱮ ᱦᱩᱭᱩᱜᱼᱟ ᱦᱟᱸᱜ᱾ ᱟᱪᱪᱷᱟ᱾ ᱟᱨ ᱢᱤᱫᱴᱟᱝ ᱠᱟᱛᱷᱟ ᱡᱟᱦᱟᱸ ᱨᱟᱠᱟᱵ ᱠᱟᱱᱟ, ᱚᱸᱰᱮ ᱟᱡ ᱮ ᱫᱟᱹᱵᱤᱭᱮᱫᱟ ᱡᱟᱦᱟᱸ, ᱡᱮ ᱚᱱᱟ ᱦᱟᱥᱟ ᱵᱟᱝᱢᱟ ᱟᱯᱮ ᱡᱳᱨ ᱠᱟᱛᱮ ᱯᱮ ᱚᱸᱰᱮ ᱯᱮ ᱜᱷᱮᱨᱟᱣ ᱠᱟᱛᱮ ᱵᱟᱯᱮ ᱛᱟᱲᱟᱢ ᱦᱚᱪᱚᱭᱮ ᱠᱟᱱᱟ, ᱱᱚᱣᱟ ᱚᱱᱟ ᱫᱚ ᱥᱤᱥᱴᱮᱢ ᱜᱮ ᱠᱟᱱᱟ, ᱡᱮᱦᱮᱛᱩ ᱯᱨᱚᱥᱟᱥᱚᱱ ᱠᱷᱚᱱ BLRO, BDO, OC ᱡᱚᱛᱚ ᱤᱱ ᱦᱤᱞᱳᱜ ᱠᱚ ᱛᱟᱦᱮᱸ ᱠᱟᱱᱟ, ᱡᱮ ᱦᱤᱞᱳᱜ ᱩᱱᱤ ᱠᱚ ᱢᱟᱯ ᱵᱷᱤᱱᱟᱹ ᱟᱫᱮᱭᱟ᱾ ᱟᱫᱚ ᱱᱚᱛᱮ ᱫᱚ ᱟᱞᱮᱭᱟᱜ ᱫᱚ ᱵᱚᱱ ᱯᱚᱞᱚᱴ ᱛᱚ ᱵᱮᱥᱤᱨ ᱵᱷᱟᱜᱽ ᱜᱮ, ᱚᱱᱟ ᱵᱚᱱ ᱯᱚᱞᱚᱴ ᱨᱮᱜᱮ ᱟᱞᱮ ᱦᱚᱸᱞᱮ ᱵᱚᱸᱜᱟ ᱵᱩᱨᱩᱜᱼᱟ᱾ ᱛᱚ ᱚᱱᱟ ᱯᱚᱞᱚᱴ ᱫᱚ ᱜᱚᱴᱟᱭ ᱜᱮ ᱫᱚᱠᱷᱚᱞ ᱞᱮᱫᱟᱭ᱾ ᱟᱫᱚ ᱩᱱᱠᱩ ᱠᱚ ᱵᱩᱡᱷᱟᱹ ᱵᱩᱡᱷᱤ ᱠᱟᱛᱮ ᱟᱞᱮ ᱫᱚᱞᱮ ᱤᱭᱟᱹ ᱠᱟᱛᱮ, ᱚᱸᱰᱮ ᱟᱞᱮᱭᱟᱜ ᱠᱚ ᱢᱤᱢᱟᱝᱥᱟ ᱠᱟᱫᱟ ᱚᱸᱰᱮ ᱟᱨᱠᱤ᱾ ᱯᱟᱹᱦᱤᱞ ᱫᱚ ᱛᱟᱦᱮᱸ ᱞᱮᱱᱟ ᱟᱞᱮᱭᱟᱜ ᱜᱮ ᱜᱚᱴᱟ ᱤᱭᱟᱹ ᱠᱚ᱾ ᱦᱮᱸ, ᱜᱚᱴᱟ ᱜᱮ, ᱠᱤᱱᱛᱩ ᱩᱱᱤ ᱚᱲᱟᱜ ᱠᱟᱛᱮᱫ ᱜᱮ ᱟᱞᱮ ᱫᱚᱞᱮ ᱵᱷᱩᱞ ᱠᱟᱫᱟ᱾ ᱢᱟᱱᱮ ᱚᱲᱟᱜ ᱡᱚᱠᱷᱚᱱ ᱜᱮ ᱵᱮᱱᱟᱣ ᱠᱮᱫᱟ ᱛᱚᱠᱷᱚᱱ ᱜᱮᱞᱮ ᱡᱩᱫᱤ ᱞᱮ ᱞᱟᱜᱟ ᱠᱮ, ᱚᱱᱟ ᱜᱮ ᱡᱟᱦᱟᱸᱭ ᱡᱩᱛ ᱠᱚᱜ ᱠᱮᱭᱟ᱾ ᱩᱱᱤ ᱢᱮᱱᱮᱫᱼᱟ ᱱᱚᱣᱟ ᱦᱚᱸ ᱢᱟᱹᱡᱷᱤ ᱵᱟᱵᱟ, ᱡᱮ ᱟᱭᱟᱜ ᱯᱟᱴᱴᱟ ᱦᱟᱥᱟ ᱠᱟᱱᱟ ᱵᱟᱝᱢᱟ, ᱟᱠᱚ ᱧᱩᱛᱩᱢ ᱛᱮᱠᱚ ᱯᱟᱴᱴᱟ ᱟᱠᱟᱫᱟ, ᱚᱱᱟ ᱟᱯᱮ ᱩᱱᱤᱭᱟᱜ ᱡᱷᱟᱱᱴᱤ ᱮᱴᱮᱫ ᱛᱟᱦᱮᱸ ᱠᱟᱱᱟ, ᱚᱱᱟ ᱥᱩᱨ ᱠᱚᱨᱮ ᱡᱟᱦᱟᱸ ᱫᱟᱨᱮ ᱠᱚ ᱛᱟᱦᱮᱸ ᱠᱟᱱᱟ, ᱚᱱᱟ ᱠᱚ ᱥᱟᱱᱟᱢ ᱯᱮ ᱢᱟᱜ ᱥᱟᱯᱷᱟ ᱠᱮᱫ ᱛᱮ ᱫᱚᱠᱷᱚᱞ ᱠᱮᱫ ᱛᱟᱭ ᱜᱮᱭᱟ ᱯᱮ ᱡᱳᱨ ᱡᱚᱵᱚᱥᱛᱤ᱾ ᱮᱵᱚᱝ ᱡᱚᱦᱟᱨ ᱜᱮ ᱜᱚᱢᱠᱮ, ᱟᱹᱞᱤᱧ ᱢᱤᱫ ᱵᱟᱨ ᱠᱟᱛᱷᱟ ᱞᱤᱧ ᱞᱟᱹᱭᱫᱟ᱾ ᱟᱫᱚ ᱞᱟᱹᱭ ᱵᱤᱱ, ᱢᱟᱹᱡᱷᱤ ᱵᱟᱵᱟᱭ ᱞᱟᱹᱭ ᱞᱮᱜᱮ, ᱟᱫᱚ ᱟᱹᱵᱤᱱ ᱦᱚᱸ᱾ ᱯᱟᱴᱴᱟ ᱞᱟᱦᱟ ᱥᱮ ᱟᱹᱛᱩ ᱞᱟᱦᱟ? ᱟᱵᱮᱱ ᱱᱚᱣᱟ ᱨᱮᱱᱟᱜ ᱠᱟᱹᱴᱤᱡ ᱠᱳᱭᱯᱷᱚᱛ ᱮᱢᱟ ᱞᱤᱧ᱾ ᱟᱞᱮ ᱫᱚ ᱦᱟᱸᱜ ᱱᱚᱝᱠᱟ ᱡᱟᱦᱟᱸᱭ ᱟᱯᱮ ᱯᱟᱴᱴᱟ ᱞᱟᱦᱟ ᱥᱮ ᱟᱹᱛᱩ ᱞᱟᱦᱟ? ᱟᱹᱛᱩ ᱛᱤᱸᱜᱩ ᱟᱠᱟᱱᱟ, ᱜᱚᱴ ᱛᱷᱟᱱ ᱛᱤᱸᱜᱩ ᱟᱠᱟᱱᱟ, ᱡᱟᱦᱮᱨ ᱛᱷᱟᱱ ᱛᱤᱸᱜᱩ ᱟᱠᱟᱱᱟ, ᱢᱟᱹᱡᱷᱤ ᱛᱷᱟᱱ ᱛᱤᱸᱜᱩ ᱟᱠᱟᱱᱟ, ᱛᱤᱸᱜᱩ ᱟᱠᱟᱱᱟ᱾ ᱵᱟᱝ, ᱟᱫᱚ ᱚᱱᱟ ᱫᱚ ᱟᱯᱮ ᱜᱮᱯᱮ ᱞᱟᱹᱭᱟ, ᱟᱞᱮ ᱫᱚ ᱵᱟᱞᱮ ᱡᱮ ᱦᱤᱞᱳᱜ ᱠᱷᱚᱱ ᱟᱹᱛᱩ ᱛᱤᱸᱜᱩ ᱠᱟᱱᱟ, ᱤᱱᱟᱹ ᱦᱤᱞᱳᱜ ᱜᱚᱴ ᱛᱷᱟᱱ᱾ ᱤᱱᱟᱹ ᱦᱤᱞᱳᱜ ᱜᱚᱴ ᱛᱷᱟᱱ ᱦᱩᱭ ᱠᱟᱱᱟ, ᱤᱱᱟᱹ ᱦᱤᱞᱳᱜ ᱢᱟ ᱵᱚᱸᱜᱟ ᱵᱩᱨᱩ ᱦᱩᱭ ᱠᱟᱱᱟ᱾ ᱡᱮ ᱦᱤᱞᱳᱜ ᱟᱹᱛᱩ ᱠᱚ ᱛᱤᱸᱜᱩ ᱠᱟᱫᱟ, ᱤᱱᱟᱹ ᱦᱤᱞᱳᱜ᱾ ᱴᱷᱤᱠ, ᱴᱷᱤᱠ᱾ ᱟᱫᱚ ᱚᱱᱟᱜᱮ, ᱟᱫᱚ ᱩᱱᱤ ᱡᱮᱦᱮᱛᱩ ᱚᱵᱷᱤᱡᱳᱜᱽ ᱠᱟᱫᱟ, ᱚᱱᱟᱜᱮ ᱟᱯᱮ ᱯᱮ ᱞᱟᱹᱭ ᱞᱮᱠᱷᱟᱱ ᱜᱟᱱᱚᱜᱼᱟ᱾ ᱢᱟ, ᱤᱱᱟᱹ ᱜᱮᱞᱤᱧ ᱞᱟᱹᱭᱫᱟ, ᱞᱟᱹᱭ ᱫᱚ᱾ ᱴᱷᱤᱠ ᱟᱪᱷᱮ, ᱤᱧ ᱢᱮᱱᱮᱫ ᱛᱟᱵᱚᱱᱟ ᱚᱱᱟ ᱜᱚᱴ ᱛᱷᱟᱱ ᱵᱟᱠᱷᱨᱟ ᱜᱮ᱾ ᱦᱮᱸ, ᱜᱚᱢᱠᱮ, ᱢᱟ᱾ ᱟᱢᱟᱜ ᱩᱯᱨᱩᱢ ᱯᱳᱭᱞᱳ ᱠᱟᱹᱴᱤᱡ ᱞᱟᱹᱭ ᱛᱟᱵᱚᱱ᱾ ᱤᱧᱟᱹᱜ ᱫᱚ ᱦᱩᱭᱩᱜ ᱠᱟᱱᱟ, ᱧᱩᱛᱩᱢ ᱫᱚ ᱯᱚᱨᱢᱮᱥᱚᱨ ᱢᱟᱱᱰᱤ, ᱟᱹᱛᱩ ᱠᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱛᱚ ᱚᱱᱮ ᱡᱟᱦᱟᱸ ᱜᱚᱴ ᱛᱷᱟᱱ, ᱩᱱᱤ ᱡᱟᱦᱟᱸᱭ ᱩᱫᱩᱜ ᱮᱫᱟᱭ ᱡᱮ ᱱᱚᱜᱼᱚᱭ ᱱᱚᱰᱮᱧ ᱚᱲᱟᱜ ᱟᱠᱟᱫᱟ, ᱢᱮᱱᱠᱷᱟᱱ ᱚᱱᱟ ᱜᱚᱴ ᱛᱷᱟᱱ ᱫᱚ ᱵᱚᱦᱩᱛ ᱢᱟᱨᱟᱝ ᱮᱨᱤᱭᱟ ᱠᱟᱱᱟ᱾ ᱚᱱᱟ ᱢᱚᱫᱽᱫᱷᱮ ᱨᱮ ᱟᱞᱮ ᱱᱚᱜᱼᱚᱭ ᱡᱮ 200 ᱚᱲᱟᱜ ᱯᱨᱟᱭ ᱢᱮᱱᱟᱜ ᱞᱮᱭᱟ᱾ ᱛᱚ ᱡᱮ ᱦᱤᱞᱳᱜ ᱞᱮ ᱜᱚᱴ ᱯᱩᱡᱟᱹᱜᱼᱟ, ᱮᱱ ᱦᱤᱞᱳᱜ ᱴᱳᱴᱟᱞ ᱩᱱᱠᱩ ᱜᱟᱭ ᱜᱚᱴ ᱚᱱᱟᱴᱟᱜ ᱛᱮᱞᱮ ᱤᱫᱤ ᱠᱚᱣᱟ, ᱚᱱᱟ ᱠᱷᱚᱸᱰ ᱞᱮ ᱞᱮᱵᱮᱫ ᱦᱚᱪᱚ ᱠᱚᱣᱟ᱾ ᱟᱪᱪᱷᱟ᱾ ᱛᱚ ᱩᱱᱤ ᱡᱟᱦᱟᱸ ᱞᱟᱭᱤᱴ, ᱡᱟᱦᱟᱸ ᱦᱚᱨ ᱵᱮᱱᱟᱣ ᱞᱮᱫᱟᱭ, ᱢᱟᱛᱨᱚ ᱳᱭ ᱛᱤᱱᱟᱹᱜ 4 ᱯᱷᱩᱴ ᱜᱟᱱ ᱦᱚᱨᱮ ᱟᱲᱟᱜ ᱞᱮᱫᱟ᱾ ᱚᱱᱟ ᱠᱟᱛᱮᱫ ᱟᱞᱮ ᱢᱟᱱᱮ ᱟᱲᱟᱜ ᱦᱚᱪᱚ ᱠᱮᱫᱮᱭᱟᱞᱮ, ᱚᱱᱮ ᱡᱟᱦᱟᱸ ᱤᱭᱟᱹᱞᱮ, ᱟᱫᱚ ᱯᱚᱸᱪᱤᱥ ᱨᱮ ᱵᱟᱝ ᱪᱟᱞᱟᱣ ᱞᱮᱱᱠᱷᱟᱱ ᱛᱚ ᱵᱟᱢ ᱢᱮᱱ ᱫᱟᱲᱮᱭᱟᱜ ᱠᱟᱱᱟ᱾ ᱡᱟᱦᱟᱸ ᱡᱟᱭᱜᱟ ᱱᱤᱭᱮ ᱱᱚᱰᱮ ᱠᱟᱛᱷᱟ ᱨᱟᱯᱟᱪᱟᱜ ᱦᱮᱡ ᱠᱟᱱᱟ, ᱢᱮᱱᱠᱷᱟᱱ ᱚᱱᱟ ᱥᱯᱚᱴ ᱨᱮᱜᱮ ᱱᱚᱰᱮ ᱟᱞᱮ ᱞᱮ ᱦᱮᱡ ᱠᱟᱱᱟ, ᱱᱚᱰᱮ ᱠᱚ ᱩᱫᱩᱜ ᱟᱵᱚᱱ ᱠᱟᱱᱟ ᱚᱱᱟ ᱨᱮᱱ, ᱩᱱᱠᱩ ᱨᱮᱱ ᱡᱟᱦᱟᱸᱭ ᱱᱚᱰᱮ ᱠᱷᱚᱱ ᱜᱚᱢᱠᱮ ᱠᱚ, ᱜᱟᱶᱞᱟ ᱠᱚ, ᱩᱱᱠᱩ ᱦᱟᱸᱜ᱾ ᱡᱚᱦᱟᱨ᱾ ᱦᱮᱸ ᱜᱚᱢᱠᱮ, ᱚᱠᱟᱴᱟᱜ ᱡᱟᱭᱜᱟ? ᱱᱚᱜᱼᱚᱭ ᱡᱟᱦᱟᱸ ᱡᱟᱭᱜᱟ ᱱᱤᱭᱮᱛᱮ ᱱᱚᱰᱮ ᱨᱟᱯᱟᱪᱟᱜ ᱪᱟᱞᱟᱜ ᱠᱟᱱ ᱛᱟᱦᱮᱱᱟ, ᱚᱱᱟ ᱡᱟᱭᱜᱟ ᱫᱚ ᱱᱚᱜᱼᱚ ᱱᱟ ᱮᱨᱤᱭᱟ ᱠᱟᱱ ᱜᱮᱭᱟ᱾ ᱱᱚᱣᱟ ᱫᱚ ᱜᱚᱴᱟᱭ ᱜᱮ ᱜᱚᱴ ᱴᱟᱺᱰᱤ ᱮᱨᱤᱭᱟ ᱜᱮᱠᱚ ᱞᱟᱹᱭᱮᱫ ᱛᱟᱦᱮᱱᱟ᱾ ᱯᱟᱹᱦᱤᱞ ᱦᱟᱯᱲᱟᱢ ᱠᱷᱚᱱ ᱜᱮᱞᱮ ᱧᱮᱞ ᱟᱠᱟᱫ ᱛᱟᱦᱮᱱᱟ, ᱱᱚᱣᱟ ᱫᱚ ᱜᱚᱴᱟᱭ ᱜᱮ ᱜᱚᱴ ᱴᱟᱺᱰᱤ ᱮᱨᱤᱭᱟ ᱠᱟᱱᱟ᱾ ᱮᱱᱠᱷᱟᱱ ᱱᱚᱰᱮ ᱢᱤᱫᱴᱟᱝ ᱤᱭᱟᱹ ᱨᱟᱠᱟᱵ ᱠᱟᱱᱟ, ᱠᱟᱛᱷᱟ ᱨᱟᱠᱟᱵ ᱠᱟᱱᱟ ᱡᱮᱛᱮ ᱱᱚᱰᱮ ᱨᱮᱱ ᱡᱟᱦᱟᱸᱭ ᱚᱫᱷᱤᱠᱟᱨ ᱡᱟᱦᱟᱸᱭ ᱢᱮᱱᱟᱜ ᱛᱟᱭᱟ, ᱩᱱᱤ ᱫᱚᱭ ᱞᱟᱹᱭᱫᱟ ᱡᱮ ᱱᱚᱰᱮ ᱤᱧᱟᱹᱜ 40 ᱰᱤᱥᱢᱤᱞ ᱯᱟᱴᱴᱟ ᱛᱟᱦᱮᱸ ᱢᱮᱱᱟᱜ ᱛᱤᱧᱟᱹ᱾ ᱮᱱᱠᱷᱟᱱ ᱱᱚᱰᱮ ᱟᱞᱮ ᱧᱮᱞ ᱫᱟᱞᱮ ᱡᱮ ᱱᱚᱰᱮ 40 ᱰᱤᱥᱢᱤᱞ ᱵᱟᱝ ᱠᱟᱛᱮ ᱱᱚᱰᱮ 20 ᱰᱤᱥᱢᱤᱞ ᱱᱩᱭᱟᱜ ᱯᱟᱴᱴᱟ ᱢᱮᱱᱟᱜᱼᱟ᱾ ᱮᱵᱟᱨ 20 ᱰᱤᱥᱢᱤᱞ ᱟᱭᱟᱜ ᱡᱟᱦᱟᱸ ᱯᱟᱴᱴᱟ ᱛᱟᱭ, ᱚᱱᱟ 20 ᱰᱤᱥᱢᱤᱞ ᱯᱟᱴᱴᱟ ᱨᱮᱱᱟᱜ ᱚᱝᱥᱚ ᱡᱟᱦᱟᱸ ᱛᱟᱭ, ᱚᱱᱟ ᱫᱚᱞᱮ ᱥᱚᱝ ᱵᱷᱤᱱᱟᱹᱣ ᱠᱟᱫᱮᱭᱟ᱾ ᱟᱪᱪᱷᱟ, ᱟᱫᱚ ᱚᱱᱟ ᱫᱚ ᱚᱠᱟ ᱫᱷᱟᱨᱮ, ᱚᱱᱟ ᱫᱚ ᱚᱠᱟᱴᱟᱜ ᱯᱮ ᱥᱚᱝ ᱵᱷᱤᱱᱟᱹᱣ ᱠᱟᱫᱮᱭᱟ? ᱪᱮᱫ? ᱚᱱᱟ ᱫᱚᱞᱮ ᱥᱚᱝ ᱵᱷᱤᱱᱟᱹᱣ ᱠᱟᱫᱮᱭᱟ, ᱚᱱᱟ ᱫᱚ ᱚᱱᱮ ᱡᱟᱦᱟᱸ ᱚᱱᱮ ᱪᱤᱱᱦᱟᱹ ᱞᱮ ᱮᱢ ᱠᱟᱫ ᱱᱚᱜᱼᱚᱭ, ᱚᱱᱟ ᱯᱳᱞ ᱡᱟᱦᱟᱸ ᱪᱤᱱᱦᱟᱹ ᱞᱮ ᱮᱢ ᱠᱟᱫᱟ, ᱚᱱᱟ ᱯᱳᱞ ᱠᱷᱚᱱ ᱚᱱᱛᱮ ᱩᱱᱤ ᱫᱚ, ᱩᱱᱤ ᱟᱭᱟᱜ ᱡᱩᱢᱤ ᱚᱱᱟ ᱫᱚᱞᱮ ᱦᱟᱹᱴᱤᱧ ᱠᱟᱫᱮᱭᱟ᱾ ᱟᱢ ᱫᱚ ᱚᱸᱰᱮ ᱠᱷᱚᱱ ᱟᱫᱚ ᱱᱚᱛᱮ ᱫᱚ ᱟᱞᱚᱢ ᱟᱪᱪᱷᱟ, ᱟᱠᱚ ᱠᱚ ᱵᱮᱵᱚᱦᱟᱨ ᱢᱮᱢᱮᱱ ᱠᱟᱱᱟ, ᱟᱠᱚ ᱠᱚ ᱢᱮᱢᱮᱱ ᱠᱟᱱᱟ, ᱱᱚᱣᱟ ᱡᱟᱦᱟᱸ ᱡᱟᱭᱜᱟ ᱠᱟᱱᱟ, ᱟᱠᱚᱣᱟᱜ ᱠᱟᱱᱟ᱾ ᱱᱚᱣᱟ ᱫᱚ ᱟᱠᱚᱣᱟᱜ ᱫᱚ ᱵᱟᱝ ᱠᱟᱱᱟ᱾ ᱱᱚᱣᱟ ᱫᱚ ᱮᱠᱪᱩᱭᱮᱞᱤ ᱢᱮᱱ ᱜᱟᱱᱚᱜᱼᱟ, ᱱᱚᱣᱟ ᱫᱚ ᱢᱤᱫᱴᱟᱝ ᱯᱷᱚᱨᱮᱥᱴ ᱞᱮᱱᱰ ᱡᱟᱭᱜᱟ ᱠᱟᱱᱟ᱾ ᱟᱪᱪᱷᱟ᱾ ᱮᱵᱟᱨ ᱯᱷᱚᱨᱮᱥᱴ ᱞᱮᱱᱰ ᱡᱟᱭᱜᱟ ᱨᱮᱜᱮ ᱟᱞᱮᱭᱟᱜ ᱱᱚᱜᱼᱚ ᱱᱟ ᱜᱚᱴ ᱛᱷᱟᱱ ᱫᱚ, ᱱᱚᱣᱟ ᱮᱨᱤᱭᱟ ᱫᱚ ᱜᱚᱴᱟᱭ ᱜᱮ ᱜᱚᱴ ᱛᱷᱟᱱ ᱛᱟᱦᱮᱸ ᱠᱟᱱᱟ᱾ ᱟᱪᱪᱷᱟ᱾ ᱟᱫᱚ ᱱᱚᱜᱼᱚ ᱱᱟ ᱜᱚᱴ ᱛᱷᱟᱱ ᱜᱚᱴᱟᱭ ᱜᱮ ᱛᱟᱦᱮᱸ ᱠᱟᱱᱟ᱾ ᱮᱵᱟᱨ ᱱᱚᱰᱮ ᱩᱱᱤ ᱪᱤᱠᱟᱹ ᱠᱟᱛᱮ ᱯᱟᱴᱴᱟᱭ ᱧᱟᱢ ᱟᱠᱟᱫᱟ, ᱱᱚᱣᱟ ᱫᱚ ᱯᱨᱚᱥᱟᱥᱚᱱ ᱨᱮᱱᱟᱜ ᱞᱟᱭᱤᱱ ᱨᱮᱱᱟᱜ ᱵᱮᱯᱟᱨ ᱠᱟᱱᱟ᱾ ᱮᱱᱦᱚᱸ ᱟᱞᱮ ᱩᱱᱟᱹᱜ ᱠᱩᱠᱞᱤ ᱵᱟᱝ ᱠᱩᱞᱟᱹ, ᱩᱱᱤ ᱥᱟᱶ ᱩᱱᱟᱹᱜ ᱵᱟᱝ ᱨᱟᱯᱟᱪᱟ ᱠᱟᱛᱮ ᱟᱭᱟᱜ ᱡᱟᱦᱟᱸ ᱚᱝᱥᱚ ᱛᱟᱭ, 20 ᱰᱤᱥᱢᱤᱞ, ᱚᱱᱟ ᱫᱚ ᱩᱱᱤ ᱞᱮ ᱥᱚᱝ ᱠᱟᱫᱮᱭᱟ᱾ ᱟᱢ ᱫᱚ ᱚᱱᱛᱮ ᱚᱱᱟ 20 ᱰᱤᱥᱢᱤᱞ ᱨᱮᱜᱮ ᱛᱟᱦᱮᱱ ᱢᱮ, ᱟᱨ ᱠᱟᱲᱟ ᱠᱚ ᱰᱟᱝᱨᱤ ᱡᱟ ᱠᱤᱪᱷᱩ ᱟᱢᱟᱜ ᱵᱮᱵᱚᱦᱟᱨᱟᱢ ᱚᱱᱟ 20 ᱰᱤᱥᱢᱤᱞ ᱵᱷᱤᱛᱤᱨ ᱨᱮᱜᱮ, ᱟᱨ ᱵᱟᱹᱠᱤ ᱫᱚ ᱱᱚᱣᱟ ᱡᱟᱭᱜᱟ ᱫᱚ 16 ᱟᱱᱟ ᱦᱩᱭᱩᱜᱼᱟ᱾ ᱚᱱᱟ ᱫᱚ ᱟᱯᱮ ᱮᱠᱞᱟ ᱛᱮᱯᱮ ᱠᱚᱨᱟᱣ ᱠᱟᱫᱟ ᱥᱮ ᱮᱠᱞᱟ ᱛᱮᱫᱚ ᱵᱟᱝ᱾ ᱱᱚᱣᱟ ᱡᱟᱦᱟᱸ ᱰᱤᱢᱟᱨᱠᱮᱥᱚᱱ ᱦᱩᱭ ᱠᱟᱱᱟ, ᱡᱟᱦᱟᱸ ᱱᱚᱣᱟ 20 ᱰᱤᱥᱢᱤᱞ ᱡᱟᱦᱟᱸ ᱡᱟᱭᱜᱟ ᱮᱢ ᱦᱩᱭ ᱠᱟᱱᱟ, ᱚᱱᱟ ᱫᱚ ᱥᱟᱱᱟᱢ ᱯᱩᱞᱤᱥ ᱯᱨᱚᱥᱟᱥᱚᱱ ᱠᱚ ᱛᱟᱦᱮᱸ ᱠᱟᱱᱟ᱾ ᱢᱮᱱᱫᱚ ᱳᱥᱤ ᱴᱷᱮᱱ ᱠᱷᱚᱱ ᱥᱩᱨᱩ ᱠᱟᱛᱮᱫ ᱵᱤᱰᱤᱳ ᱥᱟᱦᱮᱵᱽ ᱮᱵᱚᱝ ᱵᱤᱮᱞᱟᱨ ᱥᱟᱦᱮᱵᱽ ᱟᱨ ᱨᱮᱧᱡᱟᱨ ᱥᱟᱦᱮᱵᱽ, ᱱᱩᱠᱩ ᱠᱚᱠᱚ ᱛᱟᱦᱮᱸ ᱠᱟᱱᱟ᱾ ᱱᱩᱠᱩ ᱠᱚ ᱥᱟᱱᱟᱢ ᱛᱟᱦᱮᱸ ᱠᱟᱛᱮᱫ ᱜᱮ ᱱᱩᱭ ᱫᱚ ᱡᱟᱭᱜᱟ ᱫᱚᱠᱚ ᱥᱚᱝ ᱠᱟᱫᱮᱭᱟ᱾ ᱟᱨ ᱟᱞᱮ ᱦᱚᱸᱞᱮ ᱛᱟᱦᱮᱸ ᱠᱟᱱᱟ ᱚᱱᱟ ᱥᱟᱶᱛᱮ᱾ ᱩᱱᱤ ᱚᱱᱟ ᱯᱚᱨᱮ ᱠᱤ ᱱᱚᱰᱮ ᱠᱷᱚᱱ ᱟᱨᱚ ᱟᱯᱮ 16 ᱟᱱᱟ ᱠᱷᱚᱱ ᱟᱨᱚ ᱯᱮ ᱮᱥᱮᱫ ᱠᱟᱫᱮᱭᱟ? ᱵᱟᱝ, ᱵᱟᱝ, ᱵᱟᱝ᱾ ᱚᱱᱟ ᱯᱚᱨᱮ ᱫᱚ ᱟᱫᱚ ᱮᱥᱮᱫ ᱵᱟᱝ ᱦᱩᱭ ᱠᱟᱱᱟ᱾ ᱚᱱᱟ ᱞᱟᱹᱜᱤᱫ ᱛᱮ ᱟᱡ ᱫᱚ ᱦᱚᱨ, ᱟᱞᱮ 16 ᱟᱱᱟ ᱠᱷᱚᱡ ᱜᱮ ᱚᱱᱟ ᱦᱚᱨ ᱫᱚᱞᱮ ᱢᱟᱜ ᱡᱩᱛ ᱠᱟᱫᱮᱭᱟ᱾ ᱟᱡ ᱫᱚ ᱵᱟᱭ ᱡᱩᱛ ᱠᱟᱫᱟ, ᱟᱞᱮ ᱫᱚᱞᱮ ᱢᱮᱛᱟᱭ ᱠᱟᱱᱟ, "ᱱᱚᱣᱟᱴᱟᱜ ᱛᱮ ᱢᱟᱜ ᱞᱮ ᱦᱚᱨᱟᱢ ᱠᱟᱱᱟᱞᱮ, ᱟᱢ ᱫᱚ ᱱᱚᱣᱟᱴᱟᱜ ᱛᱮᱜᱮ ᱟᱱᱟ ᱜᱚᱱᱟᱭ ᱛᱟᱵᱚᱱ ᱢᱮ ᱟᱨ ᱵᱚᱞᱚᱜ ᱢᱮ᱾" ᱱᱚᱣᱟ, ᱚᱱᱟ ᱦᱚᱸᱛᱚ ᱠᱚ ᱞᱟᱹᱭᱫᱟ ᱡᱮ ᱚᱱᱟ ᱡᱟᱦᱟᱸ ᱦᱚᱨ ᱢᱮᱱᱟᱜᱼᱟ, ᱚᱱᱟᱴᱟᱜ ᱪᱟᱞᱟᱜ ᱞᱟᱹᱜᱤᱫ ᱛᱮ ᱡᱚᱛᱷᱟᱛ ᱵᱟᱝ ᱠᱟᱱᱟ᱾ ᱟᱫᱚ ᱱᱚᱣᱟ ᱫᱚ ᱱᱚᱝᱠᱟ ᱦᱩᱭᱩᱜ ᱠᱟᱱᱟ, ᱟᱹᱛᱩ ᱦᱚᱲ ᱛᱚ ᱟᱨ ᱩᱱᱟᱹᱜ ᱜᱟᱱ ᱛᱚ ᱵᱟᱝ ᱠᱚ ᱵᱮᱱᱟᱣ ᱫᱟᱲᱮᱭᱟᱢᱟ᱾ ᱟᱪᱪᱷᱟ᱾ ᱟᱢ ᱚᱰᱚᱠ ᱵᱚᱞᱚ ᱮᱵᱚᱝ ᱨᱟᱠᱟᱵ ᱞᱟᱹᱜᱤᱫ ᱠᱷᱟᱱ ᱱᱤᱡᱮ ᱛᱮᱦᱚᱸ ᱛᱚ ᱠᱟᱹᱴᱤᱡ ᱵᱮᱱᱟᱣ ᱞᱟᱜᱟᱣ ᱢᱮᱭᱟ᱾ ᱚᱱᱟ ᱠᱟᱭᱛᱮ ᱟᱫᱚ ᱟᱞᱮ ᱡᱟᱦᱟᱸ ᱛᱤᱱᱟᱹᱜ ᱥᱚᱢᱵᱷᱚᱵ ᱛᱟᱦᱮᱸ ᱠᱟᱱ ᱛᱟᱞᱮᱭᱟ ᱟᱹᱛᱩ ᱦᱚᱲ ᱠᱷᱚᱱ, ᱚᱱᱟ ᱫᱚᱞᱮ ᱵᱮᱱᱟᱣ ᱟᱠᱟᱫᱮ ᱛᱟᱦᱮᱱᱟ᱾ ᱛᱚ ᱛᱟᱨ ᱛᱮᱞᱮ ᱜᱷᱮᱨᱟᱣ ᱟᱠᱟᱫᱮᱭᱟ᱾ ᱚᱱᱟ ᱵᱟᱵᱚᱛ ᱢᱟᱱᱮ ᱯᱨᱚᱥᱟᱥᱚᱱ ᱴᱷᱮᱱ ᱡᱟᱱᱟᱣ ᱦᱚᱸ ᱡᱟᱱᱟᱣ ᱞᱮᱫᱟ᱾ ᱵᱤᱰᱤᱳ ᱚᱯᱷᱤᱥ ᱨᱮ ᱚᱱᱟ ᱴᱷᱮᱱ ᱢᱤᱢᱟᱝᱥᱟ ᱦᱚᱸ ᱦᱩᱭ ᱠᱟᱱ ᱛᱟᱞᱮᱭᱟ᱾ ᱩᱱ ᱡᱚᱠᱷᱚᱱ ᱟᱡ ᱜᱮ ᱫᱷᱚᱨᱚᱢ ᱵᱟᱠᱷᱨᱟ ᱟᱹᱜᱩ ᱟᱠᱟᱫᱟ, ᱡᱮ ᱪᱮᱫ ᱞᱮᱠᱟ ᱠᱟᱛᱮ ᱟᱹᱜᱩ ᱟᱠᱟᱫᱟ᱾ ᱟᱞᱮ ᱫᱚ ᱫᱷᱚᱨᱚᱢ ᱵᱟᱠᱷᱨᱟ ᱫᱚ ᱨᱚᱲ ᱦᱚᱸ ᱵᱟᱞᱮ ᱨᱚᱲ ᱟᱠᱟᱫᱟ᱾ ᱮᱠᱢᱟᱛᱨᱚ ᱡᱟ ᱤᱥᱩ ᱫᱚ ᱩᱱᱤ ᱢᱟᱱᱮ ᱜᱚᱰ ᱛᱷᱟᱱ, ᱟᱞᱮ ᱞᱮ ᱢᱮᱱᱫᱟ ᱜᱚᱰ ᱛᱷᱟᱱ ᱜᱮ ᱢᱮᱱᱟᱭ᱾ ᱩᱱᱤ ᱱᱚᱰᱮ ᱱᱚᱝᱠᱟᱱ ᱠᱟᱛᱷᱟᱭ ᱢᱮᱱ ᱠᱮᱫᱟ ᱡᱮ ᱤᱧ ᱫᱚ ᱥᱟᱨᱱᱟ ᱫᱷᱚᱨᱚᱢ ᱠᱷᱟᱹᱛᱤᱨ ᱤᱧ ᱫᱚ ᱱᱚᱰᱮ ᱠᱚ ᱫᱚᱠᱷᱚᱞ ᱠᱤᱫᱤᱧᱟ᱾ ᱢᱮᱱᱠᱷᱟᱱ ᱟᱞᱮ ᱫᱚ ᱚᱱᱟ ᱠᱟᱛᱷᱟ ᱵᱟᱞᱮ ᱢᱮᱱ ᱠᱟᱫᱟ᱾ ᱟᱞᱮ ᱫᱚ ᱱᱤᱭᱟᱹ ᱜᱮᱞᱮ ᱢᱮᱱᱫᱟ ᱡᱮ ᱱᱚᱣᱟ ᱫᱚ 16 ᱟᱱᱟ ᱜᱚᱰ ᱛᱷᱟᱱ᱾ ᱟᱢ ᱡᱩᱫᱤ 40 ᱰᱤᱥᱢᱤᱞ ᱡᱩᱫᱤ ᱡᱟᱭᱜᱟ ᱠᱟᱱ ᱛᱟᱢ, ᱛᱟᱦᱚᱞᱮ ᱟᱞᱮ 200 ᱯᱚᱨᱤᱵᱟᱨ ᱨᱮ ᱵᱷᱟᱜᱽ ᱟᱞᱮ ᱢᱮᱥᱮ ᱡᱚᱛᱚ ᱠᱚ᱾ ᱟᱢ 40 ᱰᱤᱥᱢᱤᱞ ᱠᱟᱛᱮᱫ ᱛᱤᱱᱟᱹᱜ ᱠᱟᱛᱮ ᱦᱩᱭᱩᱜ ᱛᱟᱞᱮᱭᱟ? ᱛᱚ ᱩᱱᱤ ᱠᱷᱟᱹᱞᱤ ᱚᱱᱟ ᱫᱷᱚᱨᱚᱢ ᱠᱟᱛᱷᱟᱭ ᱢᱮᱱᱫᱟ ᱡᱮ ᱤᱧ ᱫᱚ ᱱᱚᱣᱟ ᱥᱟᱹᱨᱤ ᱫᱷᱚᱨᱚᱢ ᱵᱟᱹᱧ ᱠᱩᱥᱤᱭᱟᱜᱼᱟ, ᱦᱟᱺᱰᱤ ᱯᱟᱹᱣᱨᱟᱹ ᱵᱟᱹᱧ ᱠᱩᱥᱤᱭᱟᱜᱼᱟ, ᱮᱢᱚᱱᱚ ᱢᱟᱱᱮ ᱚᱵᱷᱤᱱᱚᱭ ᱠᱟᱛᱮ ᱩᱫᱩᱜ ᱮᱫᱟᱭ ᱡᱮ ᱟᱞᱮ ᱨᱩᱢᱩᱜ ᱵᱟᱝ ᱪᱟᱞᱟᱜᱼᱟ, ᱦᱟᱺᱰᱤ ᱯᱟᱹᱣᱨᱟᱹ ᱵᱟᱝ ᱪᱟᱞᱟᱜ ᱛᱟᱞᱮᱭᱟ᱾ ᱫᱷᱚᱨᱚᱢ ᱠᱟᱛᱷᱟ ᱫᱚ ᱚᱱᱟ ᱴᱷᱮᱡ ᱜᱮ ᱟᱡ ᱜᱮ ᱟᱹᱜᱩ ᱠᱟᱫᱟᱭ᱾ ᱚᱱᱟ ᱨᱩᱢᱩᱜ ᱠᱟᱛᱷᱟ ᱫᱚ ᱚᱠᱟᱨᱮ ᱩᱫᱩᱜ ᱠᱮᱫᱟᱭ? ᱚᱱᱟ ᱵᱤᱰᱤᱳ ᱚᱯᱷᱤᱥ ᱨᱮ᱾ ᱵᱤᱰᱤᱳ ᱚᱯᱷᱤᱥ ᱨᱮ ᱵᱮᱭᱟᱞᱟ ᱨᱮ ᱛᱟᱦᱮᱸ ᱞᱮᱱᱟ, ᱳᱥᱤ ᱛᱟᱦᱮᱸ ᱞᱮᱱᱟ, ᱵᱤᱰᱤᱳ ᱛᱟᱦᱮᱸ ᱞᱮᱱᱟ, ᱨᱮᱧᱡᱟᱨ ᱮ ᱛᱟᱦᱮᱸ ᱞᱮᱱᱟ, ᱦᱮᱸ, ᱯᱨᱚᱥᱟᱥᱚᱱ ᱨᱮᱦᱚᱸ ᱡᱚᱛᱚ ᱠᱚ ᱛᱟᱦᱮᱸ ᱠᱟᱱᱟ᱾ ᱥᱤᱠᱥ ᱢᱮᱱ, ᱥᱤᱠᱥ ᱢᱮᱱ᱾ ᱦᱮᱸ, ᱛᱚ ᱫᱷᱚᱨᱚᱢ ᱠᱟᱛᱷᱟ ᱫᱚ ᱟᱡ ᱜᱮ ᱵᱟᱨᱮ ᱵᱟᱨᱮ ᱟᱹᱜᱩ ᱟᱠᱟᱫᱟ᱾ ᱦᱮᱸ, ᱥᱟᱨᱱᱟ ᱫᱷᱚᱨᱚᱢ ᱨᱮᱭᱟᱜ ᱡᱮᱢᱚᱱᱤᱧ ᱞᱟᱹᱭᱟ, ᱵᱟᱨ ᱰᱟᱹᱱ ᱰᱟᱰᱚᱢ, ᱦᱮᱸ, ᱟᱨ ᱱᱤᱥᱟ ᱢᱩᱠᱛᱚ ᱥᱚᱢᱟᱡᱽ, ᱤᱧ ᱫᱚ ᱱᱚᱣᱟ ᱠᱚᱧ ᱠᱩᱥᱤᱭᱟᱜᱼᱟ᱾ ᱤᱧ ᱨᱮᱱ ᱦᱟᱸᱜ ᱛᱮᱦᱮᱧ ᱵᱟᱨᱭᱟ ᱜᱤᱫᱟᱹᱨ, ᱢᱤᱫᱴᱤᱡ ᱫᱚ ᱦᱟᱸᱜ ᱱᱚᱜᱼᱚᱭ ᱞᱚᱧ ᱯᱟᱲᱦᱟᱣ ᱞᱟᱹᱜᱤᱫᱚᱜ ᱠᱟᱱᱟ, ᱟᱨ ᱢᱤᱫᱴᱤᱡ ᱫᱚ ᱜᱨᱮᱡᱩᱭᱮᱥᱚᱱ ᱠᱚᱢᱯᱞᱤᱴ ᱠᱟᱜ ᱛᱤᱧᱟᱹ, ᱦᱚᱞᱟ ᱩᱱᱤ ᱫᱚ ᱠᱳᱞᱠᱟᱛᱟᱭ ᱪᱟᱞᱟᱣᱮᱱᱟ, ᱦᱚᱸ ᱤᱧᱟᱹᱜ ᱱᱩᱭ ᱵᱟᱹᱵᱩ ᱱᱤᱛᱚᱜ ᱠᱳᱞᱠᱟᱛᱟᱭ ᱪᱟᱞᱟᱜᱼᱟ᱾ ᱟᱫᱚ ᱦᱚᱸᱜᱼᱚᱭ ᱡᱮ ᱤᱧᱟᱹᱜ ᱱᱤᱥᱟ ᱢᱩᱠᱛᱚ ᱥᱚᱢᱟᱡᱽ ᱟᱹᱰᱤ ᱵᱷᱟᱹᱜᱤ᱾ ᱟᱨ ᱱᱟᱦᱟᱜ ᱱᱤᱛᱚᱜ ᱡᱟᱦᱟᱸᱭ ᱠᱚ ᱦᱟᱸᱜ ᱥᱟᱹᱨᱤ ᱫᱷᱚᱨᱚᱢ ᱢᱮᱱᱟᱜ ᱠᱚᱣᱟ, ᱵᱷᱟᱴᱤ ᱱᱚᱰᱮ ᱢᱮᱱᱟᱜ ᱛᱟᱞᱮᱭᱟ ᱯᱨᱟᱭ 40ᱴᱟ ᱜᱟᱱ, ᱱᱤᱛᱚᱜ ᱨᱮᱦᱚᱸ ᱦᱟᱸᱜ ᱧᱮᱞ ᱠᱚᱢ ᱦᱚᱸᱜᱼᱚ ᱱᱚᱝᱠᱟ ᱯᱟᱠᱟ ᱯᱚᱠᱚ ᱯᱷᱩᱞᱟᱹ ᱢᱮᱱᱟᱜ ᱛᱟᱠᱚᱣᱟ ᱩᱱᱠᱩ ᱦᱚᱲ ᱫᱚ᱾ ᱟᱞᱮ ᱨᱮᱱ ᱱᱩᱱᱟᱹᱜ ᱢᱮᱱᱟᱜ ᱠᱚᱣᱟ, ᱢᱤᱫᱴᱤᱡ ᱦᱚᱸ ᱦᱚᱸᱜᱼᱚᱭ ᱧᱮᱞᱟ ᱦᱟᱺᱰᱤ ᱯᱟᱹᱣᱨᱟᱹ ᱵᱟᱹᱱᱩᱜ ᱛᱟᱠᱚᱣᱟ᱾ ᱜᱚᱢᱠᱮ, ᱟᱢᱮᱢ ᱫᱟᱹᱵᱤᱭᱮᱫᱟ ᱡᱮ ᱥᱟᱹᱨᱤ ᱫᱷᱚᱨᱚᱢ ᱢᱟᱱᱮ, ᱤᱧ ᱫᱚᱧ ᱞᱟᱹᱭᱫᱟ, ᱥᱟᱹᱨᱤ ᱫᱷᱚᱨᱚᱢ ᱢᱟᱱᱮ ᱠᱤ ᱢᱟᱱᱮ ᱱᱮᱥᱟ ᱫᱷᱚᱨᱚᱢ ᱠᱟᱱᱟ? ᱤᱧ ᱫᱚ ᱥᱟᱹᱨᱤ ᱫᱷᱚᱨᱚᱢ ᱢᱮᱱᱛᱮ ᱫᱚ ᱱᱮᱥᱟ ᱫᱷᱚᱨᱚᱢ ᱫᱚ ᱵᱟᱹᱧ ᱢᱮᱛᱟᱜ ᱠᱟᱱᱟ, ᱛᱚᱵᱮ ᱥᱟᱹᱨᱤ ᱫᱷᱚᱨᱚᱢ ᱦᱚᱲ ᱱᱚᱰᱮ ᱦᱟᱸᱜ ᱤᱧ ᱟᱞᱮ ᱟᱹᱛᱩ ᱨᱮ ᱡᱟᱦᱟᱸᱧ ᱢᱮᱱᱫᱟ, ᱟᱹᱰᱤ ᱩᱛᱟᱹᱨ ᱦᱟᱺᱰᱤ ᱯᱟᱹᱣᱨᱟᱹ ᱠᱚ ᱧᱩᱭᱟ᱾ ᱤᱧ ᱫᱚ ᱱᱚᱣᱟ ᱠᱟᱛᱷᱟᱧ ᱨᱚᱲᱟ᱾ ᱟᱞᱮ ᱴᱷᱮᱱ ᱨᱤᱯᱳᱨᱴ ᱢᱮᱱᱟᱜᱼᱟ, ᱡᱟᱦᱟᱸᱭ ᱥᱟᱨᱱᱟ ᱫᱷᱚᱨᱚᱢ ᱠᱚ ᱢᱟᱱᱟᱣᱟ, ᱩᱱᱠᱩ ᱦᱟᱺᱰᱤ ᱯᱟᱹᱣᱨᱟᱹ ᱠᱚ ᱧᱩᱭᱟ, ᱚᱱᱟ ᱨᱮ ᱪᱮᱫ ᱮᱢ ᱞᱟᱹᱭᱟ? ᱦᱮᱸ, ᱚᱱᱟ ᱛᱟᱦᱞᱮ ᱱᱤᱡᱮ ᱵᱮᱠᱛᱤᱜᱚᱛᱚ ᱵᱮᱯᱟᱨ ᱡᱟᱦᱟᱸᱭ ᱧᱩᱭᱟᱭ, ᱛᱟᱦᱞᱮ ᱩᱱᱤ ᱫᱚ ᱤᱧ ᱦᱚᱸ ᱥᱟᱨᱱᱟ ᱫᱷᱚᱨᱚᱢ ᱦᱚᱲ ᱩᱱᱤᱧ ᱢᱮᱱᱟ ᱡᱮ ᱟᱭᱟᱜ ᱵᱮᱯᱟᱨ ᱠᱟᱱᱟ᱾ ᱛᱟᱦᱞᱮ ᱱᱩᱠᱩ ᱡᱟᱦᱟᱸᱭ ᱥᱟᱹᱨᱤ ᱫᱷᱚᱨᱚᱢ ᱠᱚ ᱧᱩᱭᱮᱫᱟ, ᱩᱱᱠᱩ ᱦᱚᱸᱛᱚ ᱟᱠᱚ ᱠᱚ ᱞᱟᱹᱭ ᱫᱟᱲᱮᱭᱟᱜᱼᱟ ᱡᱮ ᱟᱞᱮᱭᱟᱜ ᱵᱮᱠᱛᱤᱜᱚᱛᱚ, ᱚᱱᱟ ᱨᱮ ᱪᱮᱫ ᱮᱢ ᱞᱟᱹᱭᱟ? ᱟᱫᱚ ᱤᱧ ᱫᱩᱧ ᱞᱟᱹᱭ ᱠᱮᱫᱟ ᱫᱚ, ᱤᱧ ᱥᱤᱠᱠᱷᱟᱢᱩᱞᱚᱠ ᱱᱚᱰᱮ ᱦᱟᱸᱜ ᱤᱧᱟᱹᱜ ᱧᱮᱞ ᱯᱮ, ᱟᱯᱮ ᱥᱟᱹᱨᱤ ᱫᱷᱚᱨᱚᱢ ᱜᱤᱫᱟᱹᱨ ᱱᱚᱣᱟ ᱟᱹᱛᱩ ᱨᱮ ᱦᱟᱸᱜ ᱫᱩ ᱪᱟᱞᱟᱜ ᱯᱮ, ᱵᱟᱨᱭᱟ ᱜᱟᱱ ᱟᱹᱜᱩ ᱠᱚᱯᱮ, ᱱᱩᱭ ᱥᱚᱢᱟᱱ ᱡᱟᱦᱟᱸ ᱦᱟᱸᱜ ᱵᱤᱮ ᱠᱚ ᱠᱚᱢᱯᱞᱤᱴ ᱮᱫᱟ, ᱟᱨ ᱦᱟᱸᱜ ᱢᱚᱴᱟᱢᱩᱴᱤ ᱤᱝᱞᱤᱥ ᱛᱮᱵᱚ ᱨᱚᱯᱚᱲ ᱠᱤᱱᱟ᱾ ᱱᱚᱰᱮ ᱜᱮ ᱯᱨᱚᱢᱟᱱ ᱦᱩᱭ ᱫᱟᱲᱮᱭᱟᱜᱼᱟ ᱡᱮ ᱩᱱᱠᱩ ᱦᱟᱺᱰᱤ ᱯᱟᱹᱣᱨᱟᱹ ᱧᱩ ᱠᱟᱛᱮ ᱛᱤᱱᱟᱹᱜ ᱚᱞᱚᱜ ᱯᱟᱲᱦᱟᱣ ᱥᱟᱞᱟᱜ ᱠᱤ ᱫᱷᱚᱨᱚᱢ ᱨᱮ ᱠᱳᱱᱳ ᱢᱮᱱᱟᱜᱼᱟ? ᱚᱞᱚᱜ ᱯᱟᱲᱦᱟᱣ ᱥᱟᱞᱟᱜ ᱠᱤ ᱫᱷᱚᱨᱚᱢ ᱨᱮ ᱢᱮᱱᱟᱜᱼᱟ? ᱚᱱᱠᱟ ᱢᱟ ᱛᱩᱲᱩᱠ ᱜᱤᱫᱽᱨᱟᱹ ᱦᱚᱸᱛᱚ ᱵᱤᱮ ᱠᱚ ᱯᱟᱥ ᱟᱠᱟᱫᱟ᱾ ᱦᱮᱸ, ᱛᱩᱲᱩᱠ ᱜᱤᱫᱽᱨᱟᱹ ᱦᱚᱸ ᱵᱤᱮ ᱠᱚ ᱯᱟᱥ ᱠᱟᱫᱟ᱾ ᱛᱚ ᱦᱟᱺᱰᱤ ᱧᱩ ᱠᱟᱛᱮ ᱠᱚ ᱯᱟᱥ ᱠᱟᱫᱟ ᱠᱤ ᱥᱮ ᱵᱟᱝ ᱧᱩ ᱠᱟᱛᱮ ᱠᱚ ᱯᱟᱥ ᱠᱟᱫᱟ? ᱵᱟᱝ, ᱡᱟᱦᱟᱸᱭ ᱦᱟᱺᱰᱤ ᱧᱩ ᱟᱨ ᱱᱚᱰᱮ ᱯᱟᱹᱣᱨᱟᱹ ᱧᱩ ᱨᱮᱱᱟᱜ ᱠᱟᱛᱷᱟ ᱵᱟᱝ ᱦᱤᱡᱩᱜ ᱠᱟᱱᱟ᱾ ᱱᱚᱰᱮ ᱡᱟᱦᱟᱸ ᱠᱩᱠᱞᱤ ᱠᱟᱱᱟ ᱟᱞᱮᱭᱟᱜ, ᱟᱞᱮᱭᱟᱜ ᱠᱩᱠᱞᱤ ᱫᱚ ᱦᱩᱭᱩᱜ ᱠᱟᱱᱟ, ᱟᱫᱚ ᱦᱟᱺᱰᱤ ᱯᱟᱹᱣᱨᱟᱹ ᱨᱮ ᱠᱩᱠᱞᱤᱧ ᱠᱟᱱᱟ ᱛᱚ᱾ ᱵᱟᱝ, ᱵᱟᱝ, ᱱᱚᱰᱮ ᱞᱟᱹᱭᱫᱟᱢ ᱡᱮ ᱟᱢ ᱫᱚ ᱥᱟᱹᱨᱤ ᱫᱷᱚᱨᱚᱢ ᱠᱷᱟᱱ ᱜᱮ ᱦᱟᱺᱰᱤ ᱥᱚᱢᱟᱡᱽ ᱥᱮ ᱱᱮᱥᱟ ᱥᱚᱢᱟᱡᱽ ᱠᱟᱱᱟ, ᱱᱚᱣᱟ ᱠᱤ ᱟᱢ ᱞᱟᱹᱭ ᱥᱟᱱᱟᱭᱮᱫ ᱢᱮᱭᱟ? ᱤᱧ ᱫᱚ ᱚᱱᱟ ᱥᱚᱢᱟᱡᱽ ᱜᱚᱛᱚ ᱫᱚ ᱵᱟᱹᱧ ᱤᱫᱤᱭᱮᱫᱟ, ᱤᱧ ᱫᱚ ᱩᱱᱠᱩ ᱵᱮᱠᱛᱤᱭᱟᱜ ᱠᱟᱛᱷᱟᱧ ᱞᱟᱹᱭ ᱠᱮᱫᱟ᱾ ᱚ, ᱵᱮᱠᱛᱤ᱾ ᱦᱮᱸ᱾ ᱱᱚᱜᱼᱚᱭ ᱡᱮ ᱨᱩᱢᱩᱜ ᱵᱩᱞᱩᱜ ᱰᱟᱸᱰᱚᱢ, ᱱᱚᱣᱟ ᱠᱟᱛᱷᱟ ᱵᱟᱨ ᱫᱷᱟᱣ ᱮᱢ ᱞᱟᱹᱭ ᱠᱮᱫ ᱛᱟᱵᱚᱱᱟ, ᱵᱟᱨ ᱫᱷᱟᱣ ᱮᱢ ᱞᱟᱹᱭ ᱠᱮᱫ ᱛᱟᱵᱚᱱᱟ᱾ ᱦᱮᱸ, ᱦᱮᱸ᱾ ᱟᱫᱚ ᱨᱩᱢᱩᱜ ᱵᱩᱞᱩᱜ ᱰᱟᱸᱰᱚᱢ᱾ ᱟᱨ ᱢᱤᱫᱴᱟᱝ ᱠᱩᱠᱞᱤ, ᱡᱚᱠᱷᱚᱱ ᱚᱱᱟ ᱨᱮᱱᱟᱜ ᱰᱟᱸᱰᱚᱢ ᱱᱤᱭᱮ ᱦᱮᱡ ᱮᱱᱟ, ᱟᱵᱚ ᱵᱚᱱ ᱵᱟᱲᱟᱭᱟ ᱥᱚᱝᱵᱤᱫᱷᱟᱱ ᱨᱮᱦᱚᱸ ᱰᱟᱸᱰᱚᱢ ᱢᱮᱱᱟᱜ ᱟᱠᱟᱫᱟ, ᱡᱟᱦᱟᱸ ᱫᱚᱠᱚ ᱞᱟᱹᱭ ᱠᱟᱜ ᱡᱩᱨᱤᱢᱟᱱᱟ, ᱠᱳᱨᱴ ᱠᱷᱚᱱ ᱨᱟᱭ ᱦᱮᱱᱟᱜᱼᱟ, ᱡᱮᱞ ᱦᱮᱱᱟᱜ ᱟᱠᱟᱫᱟ᱾ ᱛᱟᱦᱚᱞᱮ ᱚᱱᱟ ᱠᱤ ᱚᱥᱚᱝᱵᱤᱫᱷᱟᱱᱤᱠ ᱠᱟᱱᱟ ᱥᱮ ᱚᱱᱟ ᱵᱷᱩᱞ ᱠᱟᱱᱟ? ᱦᱮᱸ, ᱜᱷᱩᱨᱮ ᱞᱟᱹᱭ ᱵᱮᱱ᱾ ᱡᱟᱦᱟᱸ ᱥᱟᱱᱛᱟᱲ ᱥᱟᱶᱛᱟ ᱨᱮ ᱰᱟᱸᱰᱚᱢ ᱵᱚᱱ ᱵᱟᱲᱟᱭᱟ, ᱟᱞᱮ ᱡᱟᱦᱟᱸ ᱞᱮ ᱵᱟᱲᱟᱭᱟ, ᱠᱷᱚᱡᱽ ᱠᱟᱛᱮ ᱞᱮ ᱧᱟᱢ ᱟᱠᱟᱫᱟ ᱦᱟᱯᱲᱟᱢ ᱠᱚᱣᱟᱜ, ᱡᱮ ᱰᱟᱸᱰᱚᱢ ᱫᱚ ᱵᱟᱝ, ᱥᱮᱫᱟᱭ ᱠᱷᱚᱱ ᱜᱮ ᱢᱮᱱᱟᱜᱼᱟ, ᱡᱟᱦᱟᱸᱭ ᱵᱚᱱ ᱰᱟᱸᱰᱚᱢ ᱠᱚᱣᱟ, ᱫᱳᱥ ᱞᱮᱠᱷᱟᱡ ᱚᱱᱠᱟᱱᱟᱜ ᱩᱱᱤ ᱵᱚᱱ ᱰᱟᱸᱰᱚᱢᱮᱭᱟ᱾ ᱢᱮᱱᱠᱷᱟᱱ ᱚᱱᱟ ᱟᱹᱨᱤ ᱛᱮᱜᱮ ᱛᱮᱦᱮᱧ ᱵᱚᱱ ᱧᱮᱞ ᱟᱠᱟᱫᱟ, ᱡᱟᱦᱟᱸᱭ ᱫᱳᱥ ᱞᱮᱠᱷᱟᱱ ᱩᱱᱤ ᱦᱚᱸ ᱠᱳᱨᱴ ᱨᱮ ᱚᱱᱟ ᱰᱟᱸᱰᱚᱢ ᱨᱮᱱᱟᱜ ᱥᱤᱥᱴᱮᱢ ᱢᱮᱱᱟᱜᱼᱟ᱾ ᱟᱨ ᱱᱚᱣᱟ ᱛᱟᱦᱚᱞᱮ ᱛᱤᱱᱟᱹᱜ ᱡᱚᱛᱷᱟᱛ ᱛᱟᱠᱚᱣᱟ ᱚᱱᱟ ᱫᱚ? ᱯᱩᱞᱤᱥ ᱯᱨᱚᱥᱟᱥᱚᱱ ᱦᱚᱸᱠᱚ ᱡᱮᱦᱮᱞ ᱠᱚᱣᱟ᱾ ᱡᱮᱦᱮᱞ ᱠᱚᱣᱟ᱾ ᱟᱫᱚ ᱦᱟᱸᱜ ᱱᱚᱣᱟ ᱟᱯᱮ ᱢᱤᱰᱤᱭᱟ ᱠᱚᱯᱮ ᱥᱟᱵ ᱨᱟᱠᱟᱵ ᱟᱠᱟᱫ ᱫᱟ, ᱱᱚᱣᱟ ᱵᱮᱯᱟᱨ ᱛᱮᱫᱚ ᱟᱯᱮ ᱠᱚᱜᱮ ᱫᱤᱥᱚᱢ ᱦᱚᱲ ᱵᱩᱡᱷᱟᱹᱣ ᱟᱞᱮ ᱯᱮ ᱡᱮ ᱵᱟᱝ, ᱟᱞᱮ ᱫᱚ ᱵᱟᱝ, ᱟᱞᱮ ᱫᱚ ᱵᱟᱞᱮ ᱞᱟᱹᱭᱟ᱾ ᱟᱯᱮ ᱠᱟᱱᱟ ᱯᱮ ᱜᱩᱨᱩᱡᱚᱱ, ᱠᱳᱨᱴ ᱨᱮ ᱢᱮᱱᱟᱜᱼᱟ, ᱟᱹᱭᱩᱨᱤᱭᱟᱹ, ᱥᱮ ᱜᱚᱝᱠᱮ᱾ ᱟᱵᱚ ᱦᱟᱸᱜ ᱥᱚᱢᱟᱡᱽ ᱨᱮ ᱚᱱᱟ ᱞᱮᱠᱟ ᱛᱮᱵᱚᱱ ᱞᱟᱹᱜᱩᱭᱟ᱾ ᱢᱤᱫ ᱢᱤᱱᱤᱴ ᱜᱚᱝᱠᱮ, ᱟᱯᱮ ᱛᱮᱦᱮᱧ ᱟᱹᱭᱩᱨᱤᱭᱟᱹ᱾ ᱫᱤᱥᱚᱢ ᱦᱚᱲ ᱯᱮ ᱞᱟᱹᱭ ᱜᱚᱝᱠᱮ, ᱮᱠᱴᱩ ᱵᱷᱟᱜᱮ᱾ ᱜᱚᱝᱠᱮ, ᱟᱞᱮ ᱫᱚ ᱵᱟᱞᱮ ᱞᱟᱹᱭ ᱫᱟᱲᱮᱭᱟᱠᱚᱣᱟ, ᱠᱟᱨᱚᱱ ᱟᱯᱮᱭᱟᱜ ᱟᱹᱭᱩᱨ ᱥᱟᱹᱛᱩᱜ ᱠᱟᱱᱟ ᱯᱮ᱾ ᱜᱚᱝᱠᱮ, ᱟᱫᱚ ᱦᱟᱸᱜ ᱪᱮᱫ ᱞᱮᱠᱟ ᱯᱮ ᱞᱟᱹᱭᱚᱜ ᱠᱟᱱᱟ? ᱵᱟᱝ, ᱟᱞᱮ ᱫᱚ ᱱᱤᱛᱚᱜ ᱡᱟᱦᱟᱸ ᱢᱤᱰᱤᱭᱟ ᱞᱮᱠᱟᱛᱮ ᱞᱮ ᱠᱩᱞᱤᱭᱮᱫ ᱢᱮᱭᱟ, ᱟᱢ ᱫᱚ ᱚᱱᱟ ᱫᱚ ᱟᱹᱭᱩᱨ ᱥᱟᱹᱨᱤ ᱥᱟᱱᱟ ᱵᱷᱮᱯᱮᱜᱮᱨ ᱯᱮ ᱦᱮᱡ ᱮᱱᱟ, ᱛᱟᱦᱞᱮ ᱛᱚ ᱦᱟᱸᱜ ᱵᱟᱝ ᱢᱤᱥᱟ ᱫᱚ ᱵᱟᱝ᱾ ᱟᱞᱮ ᱢᱤᱫ ᱫᱷᱟᱣ ᱜᱟᱱ ᱞᱮ ᱞᱟᱹᱭ ᱠᱮᱫᱟ ᱠᱤ ᱟᱵᱚᱣᱟᱜ ᱱᱚᱣᱟ ᱠᱟᱱᱟ, ᱦᱟᱱᱟ ᱠᱟᱱᱟ, ᱟᱞᱮ ᱡᱟᱦᱟᱸ ᱪᱟᱞᱟᱜ ᱠᱟᱱᱟ ᱚᱱᱟ ᱜᱮᱞᱮ ᱨᱟᱠᱟᱵ ᱮᱫᱟ᱾ ᱚᱱᱟᱜᱮ ᱤᱧ ᱫᱚ ᱥᱟᱨᱦᱟᱣᱮᱫ ᱯᱮᱭᱟᱹᱧ᱾ ᱛᱚ ᱚᱱᱟ ᱠᱚᱫᱚ ᱟᱯᱮ ᱦᱟᱸᱜ ᱦᱟᱹᱱᱤ, ᱤᱧ ᱫᱚ ᱜᱚᱝᱠᱮ ᱥᱮᱫ ᱜᱤᱧ ᱴᱷᱮᱞᱟᱣ ᱛᱟᱵᱚᱱᱟ ᱡᱮ ᱱᱚᱣᱟ ᱦᱟᱸᱜ ᱠᱳᱨᱴ ᱵᱟᱨᱮᱛᱮ ᱡᱮ ᱛᱮᱦᱮᱧ ᱚᱸᱰᱮ ᱡᱩᱨᱤᱢᱟᱱᱟ ᱢᱮᱱᱟᱜᱼᱟ ᱥᱮ ᱡᱮᱞ ᱢᱮᱱᱟᱜᱼᱟ, ᱟᱫᱚ ᱟᱵᱚ ᱥᱚᱢᱟᱡᱽ ᱨᱮᱦᱚᱸ ᱡᱮᱞ ᱦᱩᱭᱩᱜ ᱢᱟ ᱥᱮ ᱡᱩᱨᱤᱢᱟᱱᱟ ᱦᱩᱭᱩᱜ ᱢᱟ, ᱤᱧ ᱫᱚ ᱱᱚᱣᱟ ᱨᱮᱭᱟᱜ ᱛᱮᱞᱟ ᱫᱚ ᱦᱟᱸᱜ ᱵᱟᱹᱧ ᱮᱢ ᱫᱟᱲᱮᱭᱟᱜᱼᱟ᱾ ᱟᱵᱚ ᱢᱤᱫᱴᱟᱝ ᱟᱡᱟᱜ ᱡᱟᱦᱟᱸ ᱟᱯᱮ ᱥᱮᱫ ᱫᱟᱭᱤ ᱞᱟᱫᱮᱭᱮᱫᱟᱭ ᱡᱮ ᱚᱱᱟ ᱡᱟᱦᱟᱸ ᱡᱟᱭᱜᱟ ᱚᱱᱟ ᱯᱮ ᱰᱤᱢᱟᱨᱠᱮᱥᱚᱱ ᱠᱮᱫᱟ ᱥᱮ ᱦᱟᱹᱴᱤᱧ ᱠᱮᱫᱟ, ᱚᱱᱟ ᱫᱚ ᱵᱟᱝᱢᱟ BLRO ᱟᱯᱮᱭᱟᱜ ᱠᱟᱛᱷᱟ ᱛᱮ ᱪᱟᱞᱟᱣ ᱠᱟᱛᱮ ᱦᱟᱹᱴᱤᱧ ᱠᱮᱫᱟ, ᱟᱯᱮᱭᱟᱜ ᱠᱟᱛᱷᱟᱭ ᱟᱸᱡᱚᱢ ᱠᱮᱫᱟ᱾ ᱯᱨᱚᱥᱟᱥᱚᱱ ᱨᱮᱦᱚᱸ ᱡᱮ ᱟᱞᱮᱭᱟᱜ ᱠᱟᱛᱷᱟ ᱛᱮ ᱪᱟᱞᱟᱜᱼᱟᱭ ᱜᱚᱝᱠᱮ? ᱦᱮᱸ? ᱢᱟᱥᱮ ᱱᱚᱣᱟ ᱫᱚ ᱪᱮᱫ ᱞᱮᱠᱟ ᱠᱟᱛᱷᱟᱢ ᱨᱚᱲᱮᱫᱟ ᱱᱚᱣᱟ ᱫᱚ? BLR, OC, ranger, BDO, ᱩᱱᱠᱩ ᱠᱚ ᱛᱟᱦᱮᱸ ᱠᱟᱛᱮ ᱰᱤᱢᱟᱨᱠᱮᱥᱚᱱ ᱠᱟᱛᱮ ᱠᱚ ᱚᱰᱚᱠ ᱠᱟᱫᱮᱭᱟ᱾ ᱟᱞᱮ ᱛᱚ ᱵᱟᱝ᱾ ᱩᱱᱤᱭᱟᱜ ᱠᱟᱛᱷᱟ ᱦᱩᱭᱩᱜ ᱠᱟᱱᱟ ᱡᱮ ᱟᱯᱮ ᱟᱭᱤᱱ ᱵᱟᱭ ᱵᱟᱛᱟᱣ ᱠᱟᱫᱟ BLRO, ᱟᱯᱮᱭᱟᱜ ᱠᱟᱛᱷᱟ ᱛᱮ ᱪᱟᱞᱟᱣ ᱠᱟᱛᱮ ᱟᱯᱮ ᱮᱢ ᱠᱟᱫ ᱯᱮᱭᱟ ᱥᱮ ᱟᱯᱮ ᱚᱱᱟ ᱫᱟᱜ ᱦᱚᱴᱚ ᱠᱟᱫᱟ? ᱚᱱᱟ ᱫᱚ ᱵᱟᱝ᱾ ᱚᱱᱟ ᱫᱚ ᱠᱤ BLR ᱫᱚ ᱩᱱᱟᱹᱜ ᱵᱚᱠᱟ ᱪᱳᱫᱟ ᱠᱟᱱᱟᱭ ᱡᱮ ᱟᱞᱮᱭᱟᱜ ᱠᱟᱛᱷᱟ ᱛᱮ ᱪᱟᱞᱟᱜᱼᱟᱭ? ᱛᱟᱦᱚᱞᱮ ᱪᱮᱫ ᱞᱮᱠᱟ ᱦᱚᱲᱮ ᱵᱩᱡᱷᱟᱹᱣᱮᱫ ᱠᱚᱣᱟ? ᱵᱮᱭᱟᱞᱟ ᱟᱨ ᱯᱨᱚᱥᱟᱥᱚᱱ ᱨᱮᱱ ᱦᱚᱲ ᱟᱡ ᱠᱚ ᱢᱟᱯ ᱚᱰᱚᱠ ᱠᱟᱫᱮᱭᱟ ᱟᱨ ᱩᱱᱠᱩ ᱵᱚᱠᱟ ᱪᱳᱫᱟ ᱥᱟᱡᱟᱣᱮᱫ ᱠᱚᱣᱟ ᱵᱟᱝ ᱱᱚᱣᱟ ᱫᱚ? ᱢᱟᱱᱚᱛᱟᱱ ᱜᱚᱢᱠᱮ, ᱟᱯᱮ ᱵᱟᱝᱢᱟ ᱱᱚᱣᱟ ᱫᱚ ᱟᱯᱮᱭᱟᱜ ᱡᱟᱦᱟᱸ ᱯᱨᱚᱥᱟᱥᱚᱱᱤᱠ ᱞᱮᱵᱮᱞ ᱨᱮ ᱢᱤᱫᱴᱟᱝ ᱚᱞ ᱵᱮᱞ ᱠᱟᱛᱮ ᱵᱟᱝᱢᱟ ᱯᱮ ᱢᱤᱢᱟᱝᱥᱟ ᱞᱮᱫᱟ᱾ ᱦᱮᱸ, ᱤᱱᱟᱹ ᱦᱤᱞᱳᱜ ᱜᱮ᱾ ᱦᱮᱸ ᱥᱮ? ᱤᱱᱟᱹ ᱦᱤᱞᱳᱜ᱾ ᱚᱱᱟ ᱠᱚᱦᱚᱸ ᱦᱮᱡ ᱞᱮᱱᱟ ᱟᱞᱮ ᱥᱮᱫ ᱰᱚᱠᱩᱢᱮᱱᱴ ᱪᱮᱫ ᱢᱟᱱᱮ ᱞᱮᱠᱟᱛᱮ ᱡᱮ ᱦᱩᱭᱱᱟ᱾ ᱠᱤᱱᱛᱩ ᱚᱱᱟ ᱛᱟᱭᱚᱢ ᱦᱚᱸ ᱱᱤᱛ ᱦᱚᱸ ᱟᱨᱦᱚᱸ ᱱᱚᱣᱟ ᱵᱮᱨᱮᱞᱚᱜ ᱠᱟᱱ ᱛᱟᱯᱮᱭᱟ ᱵᱟᱨᱟᱝᱵᱟᱨ᱾ ᱟᱫᱚ ᱱᱚᱣᱟ ᱫᱚ ᱪᱮᱫ ᱞᱮᱠᱟ ᱚᱠᱟ ᱴᱷᱮᱱ ᱢᱟᱱᱮ ᱪᱤᱠᱟᱹ? ᱛᱚ ᱚᱱᱟ ᱢᱤᱰᱤᱭᱟ ᱢᱟᱫᱽᱫᱷᱚᱢ ᱛᱮ ᱛᱚ ᱟᱞᱮ ᱦᱚᱸᱞᱮ ᱟᱸᱡᱚᱢ ᱮᱫᱟ ᱡᱮ ᱫᱚᱠᱷᱚᱞᱤᱧ ᱠᱟᱱᱟ ᱠᱚ, ᱫᱚᱠᱷᱚᱞᱤᱧ ᱠᱟᱱᱟ ᱠᱚ, ᱢᱮᱱᱠᱷᱟᱱ ᱫᱚ ᱫᱚᱠᱷᱚᱞ ᱫᱚ ᱚᱱᱮ ᱛᱚ ᱤᱱᱟᱹ ᱦᱤᱞᱳᱜ ᱜᱮᱠᱚ ᱢᱟᱯ ᱦᱚᱴᱚ ᱟᱠᱟᱫᱮᱭᱟ᱾ ᱚᱠᱟ ᱴᱷᱮᱱ ᱟᱨ ᱜᱷᱩᱨᱤ ᱛᱚ ᱵᱟᱞᱮ ᱫᱚᱠᱷᱚᱞ ᱠᱟᱱᱟ᱾ ᱚᱱᱟ ᱠᱩᱠᱞᱤ, ᱚᱱᱟ ᱪᱮᱛᱟᱱ ᱨᱮᱜᱮ ᱠᱩᱠᱞᱤ ᱜᱚᱢᱠᱮ, ᱡᱟᱦᱟᱸ ᱟᱯᱮ BLRO ᱠᱷᱚᱱ ᱯᱮ ᱢᱟᱯ ᱦᱚᱴᱚ ᱟᱠᱟᱫ ᱯᱮᱭᱟ, ᱚᱱᱟ ᱠᱷᱚᱱ ᱟᱨᱚ ᱵᱮᱥᱤ ᱟᱯᱮ ᱠᱤ ᱯᱮ ᱫᱚᱠᱷᱚᱞ ᱟᱠᱟᱫᱟ ᱥᱮ ᱚᱱᱟ ᱜᱮ ᱦᱮᱱᱟᱜᱼᱟ? ᱵᱟᱝ, ᱟᱞᱮ ᱫᱚ ᱚᱱᱟ ᱜᱮ ᱢᱮᱱᱟᱜᱼᱟ᱾ ᱡᱟ ᱤᱱᱟᱹ ᱦᱤᱞᱳᱜ ᱠᱚ ᱢᱟᱱᱮ ᱵᱳᱨᱰ ᱠᱚᱠᱚ ᱵᱤᱫ ᱦᱚᱴᱚ ᱟᱠᱟᱫᱟ, ᱤᱱᱟᱹ ᱦᱤᱞᱳᱜ ᱠᱷᱚᱱ ᱫᱚ ᱟᱫᱚ ᱟᱡ ᱥᱮᱱ ᱵᱟᱞᱮ ᱴᱷᱮᱞᱟᱣ ᱟᱠᱟᱱᱟ᱾